ᱢᱟᱱᱚᱛᱟᱱ ᱥᱩᱵᱳᱫᱷ ᱦᱟᱸᱥᱫᱟ ᱜᱚᱢᱠᱮᱭᱟᱜ ᱠᱟᱛᱷᱟ ᱟᱸᱡᱚᱢ ᱞᱟᱹᱜᱤᱫ ᱛᱮ᱾ ᱟᱫᱚ ᱥᱩᱵᱳᱫᱷ ᱦᱟᱸᱥᱫᱟ ᱜᱚᱢᱠᱮ ᱢᱟᱛᱚ ᱱᱚᱣᱟ ᱠᱟᱸᱴᱟᱯᱟᱦᱟᱲᱤ ᱥᱩᱨ ᱫᱚᱞᱤᱞᱯᱩᱨ ᱟᱛᱳ ᱨᱮ ᱛᱟᱭ ᱡᱟᱱᱟᱢ, ᱠᱚᱢ ᱵᱮᱥᱤ ᱫᱚᱯᱮ ᱴᱷᱤᱠᱟᱹᱭ ᱜᱮᱭᱟ᱾ ᱟᱨ ᱡᱟᱦᱟᱸᱭ ᱠᱚ ᱵᱟᱯᱮ ᱴᱷᱤᱠᱟᱹᱭᱟ, ᱩᱱᱠᱩ ᱠᱷᱟᱹᱛᱤᱨ ᱜᱤᱧ ᱞᱟᱹᱭᱫᱟᱹᱧ, ᱱᱩᱭ ᱥᱩᱵᱳᱫᱷ ᱦᱟᱸᱥᱫᱟ ᱫᱚ ᱠᱷᱟᱹᱞᱤ ᱱᱤᱛᱚᱜ ᱫᱚᱞᱤᱞᱯᱩᱨ ᱟᱛᱳ ᱥᱩᱢᱩᱝ ᱨᱤᱱᱤᱡ ᱜᱚᱢᱠᱮ ᱫᱚ ᱵᱟᱝ ᱠᱟᱱᱟᱭ, ᱡᱷᱟᱲᱜᱨᱟᱢ ᱡᱮᱞᱟ ᱥᱩᱢᱩᱝ ᱨᱤᱱᱤᱡ ᱦᱚᱸ ᱵᱟᱝ ᱠᱟᱱᱟᱭ, ᱵᱮᱝᱜᱚᱞ ᱥᱩᱢᱩᱝ ᱨᱤᱱᱤᱡ ᱦᱚᱸ ᱵᱟᱝ ᱠᱟᱱᱟᱭ, ᱤᱱᱰᱤᱭᱟ ᱥᱩᱢᱩᱝ ᱨᱤᱱᱤᱡ ᱦᱚᱸ ᱵᱟᱝ ᱠᱟᱱᱟᱭ᱾ ᱱᱩᱭ ᱥᱩᱵᱳᱫᱷ ᱦᱟᱸᱥᱫᱟ ᱫᱚ ᱱᱤᱛᱚᱜ ᱫᱷᱟᱹᱨᱛᱤ ᱡᱟᱠᱟᱛ ᱦᱚᱲ ᱠᱚ ᱵᱟᱛᱟᱣᱮ ᱠᱟᱱᱟ᱾ ᱫᱷᱟᱹᱨᱛᱤ ᱡᱟᱠᱟᱛ ᱨᱮᱱ ᱦᱚᱲ ᱥᱩᱵᱳᱫᱷ ᱦᱟᱸᱥᱫᱟ ᱴᱷᱮᱱ ᱠᱚ ᱦᱤᱡᱩᱜ ᱠᱟᱱᱟ᱾ ᱢᱟᱱᱮ ᱟᱵᱚᱱᱟᱜ ᱡᱟᱹᱛ ᱮᱢ ᱞᱟᱹᱭ, ᱟᱵᱚᱱᱟᱜ ᱫᱷᱚᱨᱚᱢ ᱮᱢ ᱞᱟᱹᱭ, ᱟᱵᱚᱱᱟᱜ ᱯᱟᱹᱨᱥᱤᱢ ᱞᱟᱹᱭ, ᱫᱷᱟᱹᱨᱛᱤ ᱡᱟᱠᱟᱛ ᱨᱮ ᱱᱩᱭ ᱥᱩᱵᱳᱫᱷ ᱦᱟᱸᱥᱫᱟᱭ ᱛᱩᱞᱟᱹᱣ ᱨᱟᱠᱟᱵ ᱟᱠᱟᱫ ᱛᱟᱵᱚᱱᱟ᱾ ᱚᱱᱟ ᱠᱷᱟᱹᱛᱤᱨ ᱜᱮ ᱫᱷᱟᱹᱨᱛᱤ ᱡᱟᱠᱟᱛ ᱦᱚᱲ ᱠᱚ ᱵᱟᱛᱟᱣᱮ ᱠᱟᱱ ᱛᱟᱵᱚᱱᱟ᱾ ᱟᱨ ᱦᱚᱸᱜᱼᱚᱭ ᱵᱚᱱ ᱟᱸᱡᱚᱢ ᱟᱠᱟᱫ ᱜᱮᱭᱟ, ᱵᱟᱲᱟᱭ ᱟᱠᱟᱫ ᱜᱮᱭᱟ ᱵᱚᱱ, ᱦᱚᱸᱜᱼᱚᱭ ᱡᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ, ᱱᱚᱣᱟ ᱨᱤᱱᱤᱡ ᱟᱥᱚᱞ ᱠᱟᱹᱨᱤᱜᱚᱨ ᱫᱚᱭ ᱦᱩᱭᱩᱜ ᱠᱟᱱᱟ ᱱᱩᱭ ᱥᱩᱵᱳᱫᱷ ᱦᱟᱸᱥᱫᱟ ᱜᱮ᱾ ᱪᱮᱫᱟᱜ ᱥᱮ ᱱᱚᱜᱼᱚᱭ ᱡᱮ ᱟᱵᱚᱱᱟᱜ ᱮᱰᱩᱠᱮᱥᱚᱱ ᱯᱚᱞᱤᱥᱤ ᱡᱟᱦᱟᱸ ᱠᱚ ᱛᱮᱭᱟᱨ ᱟᱠᱟᱫ ᱛᱟᱵᱚᱱᱟ, ᱡᱟᱦᱟᱸ ᱮᱰᱩᱠᱮᱥᱚᱱ ᱯᱚᱞᱤᱥᱤ ᱛᱮ ᱟᱵᱚ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱦᱟᱹᱵᱤᱡ ᱯᱟᱲᱦᱟᱣ ᱨᱮᱱᱟᱜ ᱫᱟᱣ ᱵᱚᱱ ᱧᱟᱢ ᱟᱠᱟᱫᱟ, ᱥᱮᱵᱚᱱ ᱫᱟᱣ ᱨᱮᱱᱟᱜ ᱟᱨᱡᱤ ᱵᱚᱱ ᱯᱮᱥ ᱞᱮᱫ ᱛᱟᱦᱮᱸᱫ, ᱱᱚᱣᱟ ᱫᱚ, ᱱᱚᱣᱟ ᱮᱰᱩᱠᱮᱥᱚᱱ ᱯᱚᱞᱤᱥᱤ ᱨᱤᱱᱤᱡ ᱢᱩᱞ ᱦᱚᱛᱟ ᱫᱚᱭ ᱛᱟᱦᱮᱸ ᱠᱟᱱᱟ ᱱᱩᱭ ᱥᱩᱵᱳᱫᱷ ᱦᱟᱸᱥᱫᱟ ᱜᱚᱢᱠᱮ ᱜᱮ᱾ ᱟᱨᱚ ᱱᱚᱣᱟ ᱮᱰᱩᱠᱮᱥᱚᱱ ᱯᱚᱞᱤᱥᱤ ᱨᱤᱱᱤᱡ ᱟᱨᱚ ᱢᱤᱫᱴᱟᱝ ᱢᱮᱢᱵᱟᱨ ᱱᱚᱰᱮ ᱥᱮᱴᱮᱨ ᱢᱮᱱᱟᱭ ᱛᱟᱵᱚᱱᱟ, ᱢᱟᱱᱚᱛᱟᱱ ᱥᱩᱫᱷᱤᱨ ᱦᱟᱸᱥᱫᱟ ᱜᱚᱢᱠᱮ, ᱥᱩᱫᱷᱤᱨ ᱥᱚᱨᱮᱱ ᱜᱚᱢᱠᱮ, ᱩᱱᱤᱭᱟᱜ ᱠᱟᱛᱷᱟ ᱦᱚᱸᱵᱚᱱ ᱟᱸᱡᱚᱢᱟ᱾ ᱟᱫᱚ ᱱᱚᱜᱼᱚᱭ ᱡᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱹᱞᱩ ᱟᱠᱟᱱᱟ, ᱱᱚᱣᱟ ᱫᱚ 2003 ᱥᱟᱞ ᱨᱮᱱᱟᱜ 22ᱥᱮ ᱰᱤᱥᱮᱢᱵᱚᱨ, ᱮᱱ ᱦᱤᱞᱳᱜ ᱡᱩᱫᱤ ᱯᱨᱚᱫᱷᱟᱱ ᱢᱚᱱᱛᱨᱤ ᱥᱟᱶ ᱨᱚᱯᱚᱲ ᱛᱮ ᱯᱨᱚᱫᱷᱟᱱ ᱢᱚᱱᱛᱨᱤ ᱩᱱ ᱚᱠᱛᱚ ᱨᱤᱱᱤᱡ ᱚᱴᱚᱞ ᱵᱤᱦᱟᱨᱤ ᱵᱟᱡᱽᱯᱮᱭᱤ ᱵᱟᱭ ᱠᱩᱥᱤ ᱠᱚᱜᱼᱟ, ᱩᱱᱤ ᱥᱟᱶ ᱡᱩᱫᱤ ᱵᱟᱭ ᱛᱚᱨᱠᱚ ᱫᱟᱲᱮ ᱠᱮᱭᱟ, ᱮᱱ ᱦᱤᱞᱳᱜ ᱱᱩᱭ ᱥᱩᱵᱳᱫᱷ ᱦᱟᱸᱥᱫᱟ ᱜᱮ ᱮᱱ ᱦᱤᱞᱳᱜ ᱚᱴᱚᱞ ᱵᱤᱦᱟᱨᱤ ᱵᱟᱡᱽᱯᱮᱭᱤ ᱢᱚᱪᱟ ᱥᱟᱢᱟᱝ ᱨᱮ ᱢᱮᱛᱟᱭ ᱛᱟᱦᱮᱸᱫ, ᱟᱯᱮ ᱛᱮᱦᱮᱧ ᱡᱟᱦᱟᱸ ᱯᱟᱹᱨᱥᱤ ᱛᱮᱯᱮ ᱨᱚᱲ ᱠᱟᱱᱟ, ᱚᱱᱟ ᱫᱚ ᱥᱟᱱᱛᱟᱲ ᱴᱷᱮᱱ ᱠᱷᱚᱱ ᱜᱮ ᱫᱷᱟᱨ ᱯᱮ ᱦᱟᱛᱟᱣ ᱠᱟᱫᱟ᱾ ᱪᱮᱫᱟᱜ? ᱟᱯᱮ ᱨᱮᱱ MLA, MP ᱡᱚᱠᱷᱚᱱ ᱵᱤᱫᱷᱟᱱ ᱥᱚᱵᱷᱟ ᱨᱮ, ᱞᱳᱠ ᱥᱚᱵᱷᱟ ᱨᱮᱠᱚ ᱨᱚᱲᱟ, ᱟᱯᱮᱭᱟᱜ ᱨᱚᱲ ᱫᱚ ᱨᱮᱠᱚᱨᱰᱚᱜ ᱠᱟᱱᱟ, ᱢᱮᱱᱠᱷᱟᱱ ᱟᱞᱮᱭᱟᱜ ᱨᱚᱲ ᱫᱚ ᱡᱷᱚᱛᱚ ᱠᱷᱚᱱ ᱢᱟᱨᱮ ᱨᱚᱲ ᱠᱟᱱ ᱨᱮᱦᱚᱸ ᱪᱮᱫᱟᱜ ᱟᱞᱮᱭᱟᱜ ᱨᱚᱲ ᱫᱚ ᱵᱟᱝ ᱨᱮᱠᱚᱨᱰᱚᱜ ᱠᱟᱱᱟ? ᱚᱱᱟ ᱠᱷᱟᱹᱛᱤᱨ ᱟᱞᱮ ᱞᱮ ᱛᱮᱦᱮᱧ ᱞᱮ ᱦᱮᱡ ᱟᱠᱟᱱᱟ᱾ ᱟᱞᱮ ᱫᱚ ᱥᱤᱫᱩ ᱠᱟᱹᱱᱦᱩ ᱨᱮᱱ ᱵᱚᱝᱥᱚᱫᱷᱚᱨ ᱞᱮ ᱦᱮᱡ ᱟᱠᱟᱱᱟ᱾ ᱟᱞᱮ ᱞᱮ ᱠᱷᱚᱡᱚᱜ ᱠᱟᱱᱟ ᱟᱞᱮᱭᱟᱜ ᱯᱟᱹᱨᱥᱤ, ᱟᱞᱮᱭᱟᱜ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮ ᱥᱮᱞᱮᱫᱚᱜ ᱢᱟ᱾ ᱟᱫᱚ ᱮᱱ ᱦᱤᱞᱳᱜ ᱯᱨᱚᱫᱷᱟᱱ ᱢᱚᱱᱛᱨᱤ ᱴᱷᱮᱱ ᱡᱟᱦᱟᱸᱭ ᱵᱚᱭᱦᱟ ᱠᱚᱠᱚ ᱨᱚᱯᱚᱲ ᱞᱮᱱ ᱛᱟᱵᱚᱱᱟ, ᱟᱵᱚ ᱥᱟᱱᱛᱟᱲ ᱵᱚᱭᱦᱟ ᱠᱚ ᱵᱷᱤᱛᱨᱤ ᱨᱮ ᱢᱤᱫ ᱫᱚᱭ ᱦᱩᱭᱩᱜ ᱠᱟᱱᱟ ᱫᱚᱞᱤᱞᱯᱩᱨ ᱟᱛᱳ ᱨᱮ ᱡᱟᱦᱟᱸᱭ ᱡᱟᱱᱟᱢ ᱟᱠᱟᱱᱟᱭ, ᱡᱟᱦᱟᱸᱭ ᱠᱚ ᱱᱚᱰᱮ ᱫᱚᱞᱤᱞᱯᱩᱨ ᱟᱛᱳ ᱨᱮᱱ ᱱᱤᱛ ᱦᱚᱸ ᱢᱮᱱᱟᱜ ᱯᱮ ᱜᱮᱭᱟ ᱥᱮᱠᱚ ᱵᱚᱸᱜᱟ ᱛᱟᱞᱟ ᱟᱠᱟᱱᱟ, ᱡᱟᱦᱟᱸᱭ ᱠᱚ ᱩᱱᱤᱭᱟᱜ ᱱᱤᱢ ᱫᱟᱜ ᱢᱟᱹᱰᱤ ᱯᱮ ᱡᱚᱢ ᱟᱠᱟᱫᱟ, ᱩᱱᱠᱩ ᱦᱚᱸ ᱥᱟᱭ ᱥᱟᱭ ᱥᱟᱨᱦᱟᱣ ᱞᱮ ᱪᱟᱞ ᱟᱯᱮ ᱠᱟᱱᱟ᱾ ᱟᱨ ᱡᱟᱦᱟᱸᱭ ᱯᱮ ᱵᱚᱸᱜᱟ ᱵᱩᱨᱩ ᱟᱠᱟᱱ ᱛᱟᱵᱚᱱᱟ, ᱩᱱᱠᱩ ᱴᱷᱮᱱ ᱟᱸᱥ ᱞᱮ ᱫᱚᱦᱚᱭᱮᱫᱟ, ᱥᱟᱱᱛᱟᱲ ᱥᱟᱶᱛᱟ ᱱᱚᱝᱠᱟ ᱜᱮᱞᱮ ᱞᱟᱦᱟ ᱤᱫᱤ ᱫᱟᱲᱮᱭᱟᱜ ᱢᱟ, ᱱᱚᱣᱟ ᱟᱥᱤᱥ ᱪᱟᱞ ᱟᱞᱮ ᱯᱮ, ᱱᱚᱣᱟ ᱛᱷᱩᱢ ᱫᱟᱲᱮ ᱪᱟᱞ ᱟᱞᱮ ᱯᱮ᱾ ᱟᱫᱚ ᱮᱱ ᱦᱤᱞᱳᱜ ᱱᱩᱭ ᱥᱩᱵᱳᱫᱷ ᱦᱟᱸᱥᱫᱟ ᱜᱚᱢᱠᱮ ᱛᱟᱦᱮᱸ ᱠᱟᱱᱟᱭ, ᱟᱨ ᱵᱚᱸᱜᱟ ᱛᱟᱞᱟ ᱟᱠᱟᱱ ᱫᱩᱠᱷᱤᱨᱟᱢ ᱦᱟᱸᱥᱫᱟᱭ ᱛᱟᱦᱮᱸ ᱠᱟᱱᱟᱭ, ᱟᱨ MP ᱛᱟᱦᱮᱸ ᱠᱟᱱᱟᱭ ᱨᱩᱯᱪᱟᱸᱫᱽ ᱢᱩᱨᱢᱩ᱾ ᱟᱫᱚ ᱱᱩᱠᱩ ᱫᱚ ᱡᱷᱚᱛᱚ ᱜᱮ ᱥᱟᱹᱨᱤ ᱫᱷᱚᱨᱚᱢ ᱨᱮᱱ ᱦᱚᱲ ᱠᱟᱱᱟ ᱠᱚ᱾ ᱢᱟᱱᱮ ᱱᱤᱛ ᱦᱟᱹᱵᱤᱡ ᱞᱟᱹᱭ ᱞᱮᱠᱷᱟᱱ ᱫᱚ ᱟᱵᱚ ᱱᱚᱣᱟ ᱵᱮᱝᱜᱚᱞ ᱨᱮᱫᱚ ᱡᱟᱦᱟᱸ ᱛᱤᱱᱟᱹᱜ ᱵᱚᱱ ᱠᱟᱹᱢᱤ ᱠᱟᱫᱟ, ᱢᱟᱱᱮ ᱟᱠᱟᱥᱵᱟᱱᱤ ᱠᱷᱚᱱ ᱥᱟᱱᱛᱟᱲᱤ ᱟᱠᱷᱲᱟ ᱴᱟᱲᱟᱝ ᱴᱟᱲᱟᱝ ᱩᱪᱷᱟᱹᱱᱚᱜ ᱠᱟᱱᱟ, ᱫᱩᱨᱚᱫᱚᱨᱥᱚᱱ ᱠᱷᱚᱱ ᱩᱪᱷᱟᱹᱱᱚᱜ ᱠᱟᱱᱟ᱾ ᱟᱵᱚ ᱱᱚᱣᱟ ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱥᱚᱨᱵᱚᱫᱚᱞᱤᱭᱚ ᱵᱤᱞ ᱵᱚᱱ ᱯᱟᱥ ᱦᱚᱪᱚ ᱟᱠᱟᱫᱟ᱾ ᱱᱚᱣᱟ ᱠᱚ ᱥᱟᱱᱟᱢ ᱜᱮ ᱥᱟᱹᱨᱤ ᱫᱷᱚᱨᱚᱢ ᱦᱚᱲ ᱠᱚ ᱠᱚᱨᱟᱣ ᱟᱠᱟᱫᱟ, ᱥᱮ ᱥᱟᱹᱨᱤ ᱫᱷᱚᱨᱚᱢ ᱦᱚᱲ ᱜᱮᱠᱚ, ᱢᱟᱱᱮ ᱱᱚᱣᱟ ᱠᱚ ᱥᱚᱨᱠᱟᱨ ᱠᱚ ᱵᱟᱫᱽᱫᱷᱚ ᱟᱠᱟᱫᱮᱭᱟ, ᱚᱱᱟᱛᱮ ᱱᱚᱣᱟ ᱫᱟᱣ ᱠᱚᱠᱚ ᱮᱢ ᱟᱠᱟᱫ ᱵᱚᱱᱟ᱾ ᱟᱨ ᱩᱱᱠᱩ ᱡᱟᱦᱟᱸᱭ ᱠᱚ ᱥᱟᱨᱱᱟ ᱥᱟᱨᱱᱟᱜ ᱠᱟᱱᱟ, ᱩᱱᱠᱩ ᱢᱟᱛᱚ ᱟᱠᱚᱣᱟᱜ ᱫᱤᱥᱚᱢ ᱨᱮ ᱪᱮᱫ ᱦᱚᱸ ᱵᱟᱠᱚ ᱪᱤᱠᱟᱹ ᱫᱟᱲᱮ ᱠᱟᱣᱫᱟ᱾ ᱡᱟᱭᱦᱳᱠ, ᱥᱩᱵᱳᱫᱷ ᱦᱟᱸᱥᱫᱟ ᱫᱚ ᱱᱚᱜᱼᱚ ᱱᱚᱝᱠᱟᱱᱤᱡ ᱠᱟᱱᱟᱭ, ᱱᱩᱭ ᱫᱚ ᱯᱟᱹᱨᱥᱤ ᱜᱟᱹᱠᱷᱩᱲᱤᱭᱟᱹ, ᱯᱟᱹᱨᱥᱤ ᱡᱤᱛᱠᱟᱹᱨᱤᱭᱟᱹ, ᱥᱟᱹᱨᱤ ᱫᱷᱚᱨᱚᱢ ᱜᱟᱹᱠᱷᱩᱲᱤᱭᱟᱹ, ᱥᱟᱶᱛᱟ ᱫᱚᱨᱚᱫᱤᱭᱟᱹ᱾ ᱢᱟᱱᱮ ᱱᱩᱭ ᱫᱚ, ᱢᱟᱱᱮ ᱚᱠᱟ ᱞᱮᱠᱟᱛᱤᱧ ᱞᱟᱹᱭᱟ, ᱚᱱᱟ ᱨᱮᱱᱟᱜ ᱵᱷᱟᱥᱟ ᱜᱮ ᱵᱟᱹᱧ ᱧᱟᱢ ᱮᱫᱟ᱾ ᱡᱟᱭᱦᱳᱠ, ᱟᱫᱚ ᱱᱤᱛᱚᱜ ᱫᱚ ᱥᱩᱵᱳᱫᱷ ᱦᱟᱸᱥᱫᱟ ᱢᱚᱪᱟ ᱠᱷᱚᱱ ᱠᱟᱛᱷᱟ ᱵᱚᱱ ᱟᱸᱡᱚᱢᱟ᱾ ᱟᱫᱚ ᱠᱟᱹᱴᱤᱡ ᱠᱷᱮᱯ ᱠᱷᱮᱯ ᱛᱮᱵᱚᱱ ᱟᱸᱡᱚᱢᱟ, ᱛᱟᱦᱚᱞᱮ ᱟᱸᱡᱚᱢ ᱨᱮ ᱥᱩᱵᱤᱫᱷᱟᱜ ᱛᱟᱵᱚᱱᱟ᱾ ᱯᱟᱹᱭᱞᱟᱹ ᱨᱮᱫᱚᱧ ᱠᱩᱞᱤᱭᱟ, ᱟᱵᱚᱱᱟᱜ ᱫᱷᱚᱨᱚᱢ ᱛᱚ ᱥᱟᱹᱨᱤ ᱫᱷᱚᱨᱚᱢ, ᱟᱨ ᱟᱵᱚ ᱫᱚ ᱱᱚᱣᱟ ᱵᱷᱟᱨᱚᱛ ᱫᱤᱥᱚᱢ ᱨᱮᱱ ᱟᱹᱫ ᱵᱩᱱᱤᱭᱟᱹᱫ ᱦᱚᱲ ᱠᱟᱱᱟ ᱵᱚᱱ᱾ ᱟᱫᱚ ᱥᱩᱵᱳᱫᱷ ᱵᱟᱹᱵᱩ ᱴᱷᱮᱱ ᱠᱩᱠᱞᱤ ᱫᱚ ᱱᱚᱣᱟ ᱜᱮ, ᱟᱵᱚᱱᱟᱜ ᱦᱚᱲ ᱞᱮᱠᱷᱟ ᱫᱚ ᱛᱤᱥ ᱠᱷᱚᱱ ᱮᱦᱚᱵ ᱟᱠᱟᱱᱟ? ᱯᱷᱩᱨᱜᱟᱹᱞ ᱢᱟᱲᱟᱝ ᱜᱮ ᱟᱵᱚ ᱫᱚ ᱪᱮᱫ ᱞᱮᱠᱟ ᱠᱚ ᱞᱮᱠᱷᱟ ᱟᱠᱟᱫ ᱵᱚᱱᱟ, ᱟᱨ ᱯᱷᱩᱨᱜᱟᱹᱞ ᱛᱟᱭᱚᱢ ᱜᱮ ᱵᱟ ᱪᱮᱫ ᱞᱮᱠᱟ ᱠᱚ ᱞᱮᱠᱷᱟ ᱟᱠᱟᱫ ᱵᱚᱱᱟ? ᱟᱵᱚᱣᱟᱜ ᱦᱚᱲ ᱞᱮᱠᱷᱟ ᱨᱮ ᱫᱷᱚᱨᱚᱢ ᱜᱮ ᱵᱟ ᱪᱮᱫ ᱞᱮᱠᱟ ᱠᱚ ᱚᱞ ᱟᱠᱟᱫ ᱛᱟᱵᱚᱱᱟ? ᱱᱚᱜᱼᱚ ᱱᱚᱣᱟ ᱜᱮ ᱵᱩᱴᱟᱹ ᱥᱟᱺᱦᱤᱡ ᱟᱵᱚᱱᱤᱡ ᱛᱮᱦᱮᱧᱤᱡ ᱢᱩᱞ ᱟᱠᱚᱨᱥᱚᱱ᱾ ᱡᱚᱛᱚ ᱦᱚᱲ ᱜᱮ ᱡᱟᱦᱟᱸᱭᱟᱜ ᱠᱟᱛᱷᱟ ᱟᱸᱡᱚᱢ ᱞᱟᱹᱜᱤᱫ ᱯᱮ ᱛᱟᱺᱜᱤ ᱛᱟᱲᱟᱜ ᱨᱮ ᱢᱮᱱᱟᱜ ᱯᱮᱭᱟ, ᱩᱱᱤ ᱴᱷᱮᱱ ᱠᱩᱠᱞᱤᱧ ᱫᱚᱦᱚᱭᱮᱫᱟ᱾ ᱢᱟ ᱥᱩᱵᱳᱫᱷ ᱵᱟᱹᱵᱩ, ᱞᱟᱹᱭ ᱟᱵᱚᱱ ᱢᱮ, ᱟᱵᱚ ᱥᱟᱱᱛᱟᱲ ᱦᱚᱯᱚᱱ ᱠᱚ ᱪᱮᱫ ᱞᱮᱠᱟ ᱠᱚ ᱞᱮᱠᱷᱟ ᱟᱹᱜᱩ ᱟᱠᱟᱫ ᱵᱚᱱᱟ, ᱟᱨ ᱥᱚᱨᱠᱟᱨᱤ ᱱᱚᱛᱷᱤ ᱨᱮ ᱵᱟ ᱥᱟᱹᱨᱤ ᱫᱷᱚᱨᱚᱢ ᱨᱮᱱᱟᱜ ᱠᱟᱛᱷᱟ ᱛᱤᱥ ᱠᱚᱨᱮ ᱠᱷᱚᱱ ᱴᱩᱰᱟᱹᱜ ᱢᱮᱱᱟᱜᱼᱟ, ᱚᱱᱟ ᱠᱚ ᱵᱩᱴᱟᱹ ᱥᱟᱺᱦᱤᱡ ᱞᱟᱹᱭ ᱟᱵᱚᱱ ᱢᱮ᱾ ᱟᱨ ᱦᱮᱡ ᱥᱮᱴᱮᱨ ᱟᱠᱟᱱ ᱥᱟᱱᱟᱢ ᱵᱚᱭᱦᱟ ᱢᱤᱥᱤ ᱠᱚ, ᱢᱟᱨᱟᱝ ᱠᱚᱫᱚ ᱤᱧᱟᱹᱜ ᱥᱚᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱛᱮᱦᱮᱧᱟᱜ ᱱᱚᱣᱟ ᱥᱟᱹᱨᱤ ᱫᱷᱚᱨᱚᱢ ᱡᱚᱢᱮᱞᱟᱭ ᱨᱮ ᱟᱯᱮ ᱴᱷᱮᱱ ᱢᱤᱫ ᱵᱟᱨ ᱠᱟᱛᱷᱟᱧ ᱟᱹᱲᱛᱤᱭᱟ᱾ ᱥᱟᱹᱨᱤᱜᱮ ᱛᱮᱦᱮᱧ ᱫᱚ ᱱᱚᱝᱠᱟᱱ ᱢᱤᱫᱴᱟᱝ ᱚᱠᱛᱚ ᱥᱮᱴᱮᱨ ᱟᱠᱟᱱᱟ, ᱡᱟᱦᱟᱸ ᱚᱠᱛᱚ ᱞᱟᱹᱜᱤᱫ ᱫᱚ ᱟᱵᱚ ᱫᱚ ᱥᱟᱯᱲᱟᱣ ᱵᱟᱝ ᱵᱚᱱ ᱛᱟᱦᱮᱸ ᱠᱟᱱᱟ᱾ ᱵᱷᱟᱨᱚᱛ ᱫᱤᱥᱚᱢ ᱥᱟᱹᱫᱷᱤᱱ ᱠᱟᱛᱮ 73 ᱵᱚᱪᱷᱚᱨ ᱦᱩᱭ ᱠᱟᱱᱟ, ᱢᱮᱱᱠᱷᱟᱱ ᱵᱷᱟᱨᱚᱛ ᱨᱮᱱ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱵᱚᱱ ᱟᱵᱚ ᱥᱟᱱᱛᱟᱲ ᱟᱨ ᱟᱹᱫᱤᱵᱟᱹᱥᱤ ᱠᱚ᱾ ᱱᱤᱛ ᱨᱮᱦᱚᱸ ᱵᱷᱟᱨᱚᱛ ᱫᱤᱥᱚᱢ ᱨᱮ ᱟᱵᱚᱣᱟᱜ ᱫᱷᱚᱨᱚᱢ ᱨᱮᱱᱟᱜ ᱢᱟᱹᱱ ᱟᱹᱣᱨᱤ ᱵᱚᱱ ᱧᱟᱢᱟ᱾ ᱟᱨ ᱫᱷᱚᱨᱚᱢ ᱫᱚ ᱱᱚᱜᱼᱚ ᱱᱚᱝᱠᱟᱱ ᱢᱤᱫᱴᱟᱝ ᱡᱤᱱᱤᱥ ᱠᱟᱱᱟ, ᱡᱟᱦᱟᱸ ᱫᱚ ᱢᱤᱫᱴᱟᱝ ᱢᱟᱹᱱᱢᱤᱭᱟᱜ ᱢᱟᱹᱱᱮ ᱥᱟᱵ ᱨᱟᱠᱟᱵᱟ, ᱢᱟᱹᱱᱢᱤᱭᱟᱜ ᱩᱯᱨᱩᱢᱮ ᱥᱟᱵ ᱨᱟᱠᱟᱵᱟ᱾ ᱚᱱᱟᱛᱮ ᱫᱷᱟᱹᱨᱛᱤ ᱨᱮ ᱡᱚᱠᱷᱚᱱ ᱜᱮ ᱢᱟᱹᱱᱢᱤ ᱠᱚ ᱵᱤᱦᱟᱹ ᱵᱟᱯᱞᱟᱜᱼᱟ, ᱠᱳᱨᱴ ᱠᱚᱨᱮ ᱠᱚ ᱵᱟᱯᱞᱟᱜ ᱫᱚ ᱪᱮᱫ ᱠᱚ ᱚᱞᱟ? Marriage is solemnized according to Hindu Marriage Act, marriage is solemnized according to Muslim Marriage Act, marriage is solemnized according to Christian Marriage Act, ᱱᱚᱜᱼᱚ ᱱᱚᱝᱠᱟ ᱢᱮᱱᱟᱜᱼᱟ᱾ ᱟᱫᱚ ᱟᱵᱚᱣᱟᱜ ᱫᱚ ᱢᱮᱱᱟᱜᱼᱟ ᱥᱯᱮᱥᱟᱞ ᱢᱮᱨᱮᱡᱽ ᱮᱠᱴ 1954᱾ ᱟᱵᱚ ᱦᱚᱲ ᱵᱟᱝ ᱜᱮᱠᱚ ᱵᱟᱲᱟᱭ ᱦᱚᱪᱚ ᱟᱠᱟᱫ ᱵᱚᱱᱟ ᱡᱮ ᱥᱟᱱᱛᱟᱲᱟᱜ ᱫᱷᱚᱨᱚᱢ ᱦᱚᱸ ᱡᱮ ᱵᱷᱟᱨᱚᱛ ᱥᱚᱨᱠᱟᱨ ᱫᱚᱭ ᱵᱟᱛᱟᱣ ᱠᱟᱫᱟ ᱟᱹᱰᱤ ᱥᱮᱫᱟᱭ ᱨᱮ, ᱮᱵᱚᱝ ᱚᱱᱟ ᱫᱷᱚᱨᱚᱢᱟᱜ ᱧᱩᱛᱩᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱠᱤᱱᱛᱩ ᱥᱚᱨᱠᱟᱨ ᱚᱱᱟ ᱫᱚ ᱪᱟᱯᱟᱣ ᱠᱟᱛᱮ ᱠᱚ ᱫᱚᱦᱚ ᱠᱟᱫᱟ᱾ ᱥᱚᱨᱠᱟᱨ ᱫᱚ ᱚᱠᱚᱭ ᱪᱟᱞᱟᱣ ᱮᱫᱟ? ᱡᱟᱦᱟᱸᱭ ᱟᱹᱫᱤᱵᱟᱹᱥᱤ ᱠᱚ ᱵᱟᱝ ᱠᱟᱱᱟ᱾ ᱵᱷᱟᱨᱚᱛ ᱫᱤᱥᱚᱢ ᱨᱮᱱ ᱯᱨᱚᱛᱤ 100 ᱡᱚᱱ ᱦᱚᱲ ᱨᱮ 85 ᱡᱚᱱ ᱜᱮ ᱞᱟᱛᱟᱨ ᱜᱟᱛᱟᱠ ᱢᱟᱹᱱᱢᱤ ᱠᱟᱱᱟ ᱠᱚ, ᱟᱨ ᱢᱟᱛᱨᱚ 15 ᱡᱚᱱ ᱛᱚᱛᱷᱟᱠᱚᱛᱷᱤᱛᱚ ᱪᱮᱛᱟᱱ ᱜᱟᱛᱟᱠ ᱡᱟᱹᱛ᱾ ᱟᱨ ᱵᱟᱢᱲᱮ ᱫᱚ ᱢᱟᱛᱨᱚ 3%, ᱥᱟᱭᱠᱟᱲᱟ ᱨᱮ ᱢᱟᱛᱨᱚ ᱯᱮ ᱦᱚᱲ ᱠᱟᱱᱟ ᱠᱚ ᱵᱟᱢᱲᱮ᱾ ᱢᱮᱱᱠᱷᱟᱱ ᱩᱱᱠᱩ ᱯᱮ ᱦᱚᱲ ᱵᱟᱢᱲᱮ ᱜᱮ 130 ᱠᱳᱴᱤ ᱨᱮᱱᱟᱜ ᱫᱤᱥᱚᱢ ᱠᱚ ᱥᱟᱥᱚᱱᱮᱫ ᱛᱟᱵᱚᱱᱟ᱾ ᱩᱱᱠᱩᱣᱟᱜ ᱠᱟᱹᱴᱩᱵ ᱩᱫᱩᱜ ᱛᱮ ᱫᱩᱲᱩᱵ ᱯᱮ, ᱛᱤᱸᱜᱩᱱ ᱯᱮ, ᱦᱚᱸᱜᱼᱚ ᱱᱚᱝᱠᱟ ᱠᱟᱛᱮ ᱫᱤᱥᱚᱢ ᱪᱟᱞᱟᱜ ᱠᱟᱱᱟ᱾ ᱚᱛᱷᱚᱪᱚ ᱫᱷᱟᱹᱨᱛᱤ ᱨᱮ ᱡᱷᱚᱛᱚ ᱠᱷᱚᱱ ᱢᱟᱨᱮ ᱢᱟᱹᱱᱢᱤ ᱫᱚ ᱠᱤᱱᱛᱩ ᱟᱵᱚ ᱜᱮ᱾ ᱜᱩᱨᱩᱯᱚᱫᱚ ᱵᱟᱹᱵᱩ ᱤᱧ ᱵᱟᱠᱷᱨᱟ ᱛᱮ ᱟᱹᱰᱤ ᱠᱟᱛᱷᱟᱭ ᱞᱟᱹᱭ ᱠᱮᱫᱟ᱾ ᱡᱟᱦᱟᱸᱭ ᱫᱚ ᱦᱚᱭᱛᱳ ᱢᱚᱱᱮᱭᱟ ᱱᱩᱭᱟᱜ ᱠᱟᱛᱷᱟ ᱪᱮᱫᱟᱜ ᱩᱱᱟᱹᱜ ᱮ ᱞᱟᱹᱭ ᱠᱮᱫᱟ᱾ ᱱᱚᱰᱮ ᱤᱧᱟᱹᱜ ᱯᱨᱚᱪᱟᱨ ᱦᱚᱸ ᱵᱟᱝ ᱠᱟᱱᱟ, ᱠᱟᱛᱷᱟ ᱫᱚ ᱱᱚᱣᱟ, ᱥᱟᱹᱨᱤᱜᱮ ᱤᱧᱟᱹᱜ ᱱᱚᱝᱠᱟᱱ ᱢᱤᱫᱴᱟᱝ ᱚᱵᱷᱤᱜᱽᱜᱚᱛᱟ ᱦᱩᱭ ᱟᱠᱟᱱ ᱛᱤᱧᱟᱹ᱾ ᱤᱧ ᱛᱮᱜᱮᱧ ᱞᱟᱹᱭ ᱮᱫᱟ, ᱤᱧ ᱵᱟᱵᱟᱣᱟᱜ ᱧᱩᱛᱩᱢ ᱫᱚ ᱡᱳᱜᱮᱱᱫᱨᱚᱱᱟᱛᱷ ᱦᱟᱸᱥᱫᱟ᱾ ᱢᱮᱛᱟᱫᱤᱧ ᱛᱟᱦᱮᱸᱜ ᱟᱭ, "ᱮ ᱵᱮᱴᱟ, ᱟᱢ ᱫᱚ ᱯᱟᱲᱦᱟᱣ ᱛᱤᱱ ᱫᱷᱟᱹᱨᱤᱡ ᱢᱮᱱᱟᱜᱼᱟ, ᱢᱩᱪᱟᱹᱫ ᱢᱮ ᱯᱳᱭᱞᱳ, ᱛᱟᱨᱯᱚᱨᱮᱢ ᱪᱟᱹᱠᱨᱤᱭᱟ᱾" ᱡᱚᱠᱷᱚᱱ ᱢᱮᱫᱽᱱᱤᱯᱩᱨ 1972 ᱥᱟᱞ ᱨᱮᱠᱚ ᱤᱫᱤ ᱦᱚᱴᱚ ᱠᱟᱫᱤᱧᱟ, ᱫᱚᱢᱮᱧ ᱨᱟᱜ ᱞᱮᱫ ᱛᱟᱦᱮᱸᱫ᱾ ᱚᱱᱟ ᱠᱟᱴᱟᱯᱟᱦᱟᱲᱤ ᱥᱠᱩᱞ ᱨᱮ ᱢᱤᱫ ᱥᱮᱨᱢᱟᱧ ᱯᱟᱲᱦᱟᱣ ᱞᱮᱱᱟ ᱠᱞᱟᱥ 5 ᱨᱮ᱾ ᱛᱟᱨᱯᱚᱨᱮ ᱢᱤᱫᱱᱟᱯᱩᱨ ᱪᱟᱨᱪ ᱥᱠᱩᱞ ᱠᱚ ᱤᱫᱤ ᱠᱤᱫᱤᱧᱟ᱾ ᱟᱫᱚ ᱦᱳᱥᱴᱮᱞ ᱨᱮ ᱡᱚᱠᱷᱚᱱ ᱠᱚ ᱫᱚᱦᱚ ᱦᱚᱴᱚ ᱠᱟᱫᱤᱧᱟ, ᱫᱚᱢᱮᱧ ᱨᱟᱜ ᱠᱮᱫᱟ᱾ ᱤᱧ ᱥᱟᱶᱛᱮ ᱵᱟᱨᱭᱟ ᱯᱮᱭᱟ ᱜᱤᱫᱽᱨᱟᱹ ᱱᱚᱰᱮᱱ ᱠᱚ ᱛᱟᱦᱮᱸ ᱠᱟᱱᱟ᱾ ᱛᱚ ᱞᱟᱹᱭᱫᱟ, "ᱮ ᱵᱮᱴᱟ, ᱱᱚᱜᱼᱚᱭ ᱡᱮ ᱟᱹᱜᱩ ᱦᱚᱴᱚ ᱠᱟᱫ ᱢᱮ, ᱟᱢ ᱫᱚ ᱯᱟᱲᱦᱟᱜ ᱛᱤᱱ ᱡᱷᱟᱹᱞ ᱢᱮᱱᱟᱜᱼᱟ, ᱢᱩᱪᱟᱹᱫ ᱢᱮ᱾" ᱛᱚ ᱛᱮᱦᱮᱧ 2019 ᱥᱟᱞ ᱨᱮ ᱤᱧ ᱰᱚᱠᱴᱚᱨᱮᱴ ᱰᱤᱜᱽᱨᱤᱧ ᱠᱚᱢᱯᱞᱤᱴ ᱠᱮᱫᱟ, ᱡᱟᱦᱟᱸ ᱫᱚ ᱵᱤᱥᱥᱚᱵᱤᱫᱽᱫᱟᱞᱚᱭ ᱨᱮᱱᱟᱜ ᱦᱟᱭᱮᱥᱴ ᱰᱤᱜᱽᱨᱤ ᱠᱟᱱᱟ᱾ ᱤᱧ ᱵᱟᱵᱟᱣᱟᱜ ᱡᱟᱦᱟᱸ ᱠᱟᱛᱷᱟ ᱛᱟᱦᱮᱸ ᱠᱟᱱᱟ ᱡᱮ ᱥᱤᱠᱠᱷᱟ ᱡᱚᱜᱚᱛ ᱨᱮᱱᱟᱜ ᱛᱤᱱᱟᱹᱜ ᱰᱤᱜᱽᱨᱤ ᱢᱮᱱᱟᱜᱼᱟ, ᱟᱢ ᱫᱚ ᱪᱟᱵᱟ ᱞᱮᱢ ᱥᱮ ᱯᱳᱭᱞᱳ, ᱛᱟᱨᱯᱚᱨᱮᱢ ᱧᱮᱞᱟ᱾ ᱤᱧᱤᱡ ᱢᱟᱨᱟᱝ ᱫᱟᱫᱟ ᱥᱩᱱᱤᱛᱤ ᱠᱩᱢᱟᱨ ᱦᱟᱸᱥᱫᱟ ᱟᱵᱚ ᱱᱚᱣᱟ ᱛᱚᱞᱞᱟᱴ ᱨᱤᱱᱤᱡ ᱥᱮᱠᱮᱱᱰ ᱵᱤᱞᱟᱹᱛ ᱯᱷᱮᱨᱚᱛ ᱤᱧᱡᱤᱱᱤᱭᱟᱨ ᱠᱟᱱ ᱛᱟᱵᱚᱱᱟᱭ᱾ ᱯᱨᱚᱛᱷᱚᱢ ᱫᱚᱭ ᱛᱟᱦᱮᱸ ᱠᱟᱱᱟ ᱱᱤᱛᱭᱟᱱᱚᱱᱫᱚ ᱦᱮᱢᱵᱨᱚᱢ, ᱛᱟᱨᱯᱚᱨᱮ 86 ᱨᱮ ᱫᱟᱫᱟ ᱵᱤᱫᱮᱥᱮ ᱥᱮᱱ ᱞᱮᱱᱟ᱾ ᱤᱧ ᱫᱚ ᱵᱤᱫᱮᱥ ᱫᱚ ᱵᱟᱹᱧ ᱪᱟᱞᱟᱣ ᱫᱟᱲᱮ ᱠᱟᱣᱫᱟ᱾ ᱵᱤᱫᱮᱥ ᱨᱮ ᱜᱚᱵᱮᱥᱚᱱᱟ ᱥᱩᱡᱳᱜᱽ ᱤᱧ ᱧᱟᱢ ᱠᱮᱫ ᱛᱟᱵᱚᱱᱟ 2009 ᱥᱟᱞ ᱨᱮ ᱟᱢᱮᱨᱤᱠᱟ ᱨᱮᱱᱟᱜ ᱥᱤᱠᱟᱜᱳ ᱵᱤᱥᱥᱚᱵᱤᱫᱽᱫᱟᱞᱚᱭ ᱨᱮ᱾ ᱪᱮᱫ ᱪᱮᱛᱟᱱ ᱨᱮ? ᱥᱟᱱᱛᱟᱲᱤ ᱵᱷᱟᱥᱟ ᱨᱮᱱᱟᱜ ᱜᱚᱴᱷᱚᱱ ᱛᱚᱱᱛᱨᱚ ᱪᱮᱛᱟᱱ ᱨᱮ, ᱢᱟᱱᱮ ᱟᱥᱯᱮᱠᱴ ᱚᱯᱷ ᱥᱟᱱᱛᱟᱞᱤ ᱥᱤᱱᱴᱮᱠᱥ, ᱥᱟᱱᱛᱟᱞᱤ ᱵᱟᱠᱠᱚ ᱜᱚᱴᱷᱚᱱᱮᱨ ᱯᱨᱚᱱᱟᱞᱤ᱾ ᱠᱤᱱᱛᱩ ᱥᱴᱮᱴ ᱵᱮᱝᱠ ᱵᱟᱠᱚ ᱟᱲᱟᱜ ᱞᱤᱫᱤᱧᱟ, ᱵᱟᱹᱧ ᱥᱮᱱ ᱞᱮᱱᱟ᱾ ᱨᱚᱵᱤᱱᱫᱨᱚ ᱵᱷᱟᱨᱚᱛᱤ ᱨᱮ ᱤᱧ ᱥᱟᱱᱛᱟᱲᱤᱧ ᱯᱟᱲᱦᱟᱣᱮᱫ ᱠᱚᱣᱟ᱾ ᱛᱚ ᱵᱤᱫᱮᱥ ᱠᱷᱚᱱ ᱤᱧ ᱴᱷᱮᱱ ᱦᱮᱡ ᱠᱟᱛᱮ ᱡᱟᱨᱢᱟᱱ ᱨᱮᱱ ᱥᱤᱠᱠᱷᱟᱵᱤᱫ ᱠᱚ ᱦᱮᱡ ᱟᱠᱟᱱᱟ, ᱨᱟᱥᱤᱭᱟ ᱨᱮᱱ ᱥᱤᱠᱠᱷᱟᱵᱤᱫ ᱠᱚᱠᱚ ᱦᱮᱡ ᱟᱠᱟᱱᱟ, ᱟᱢᱮᱨᱤᱠᱟ ᱨᱮᱱ ᱥᱤᱠᱠᱷᱟᱵᱤᱫ ᱠᱚ ᱦᱮᱡ ᱟᱠᱟᱱᱟ᱾ ᱱᱚᱝᱠᱟ ᱵᱟᱨᱭᱟ ᱯᱮᱭᱟ ᱥᱤᱠᱠᱷᱟᱵᱤᱫ ᱦᱮᱡ ᱠᱟᱛᱮ ᱠᱤᱪᱷᱩ ᱫᱤᱱ ᱢᱟᱲᱟᱝ ᱡᱟᱫᱚᱵᱯᱩᱨ ᱵᱤᱥᱥᱚᱵᱤᱫᱽᱫᱟᱞᱚᱭ ᱨᱮ ᱞᱚᱱᱰᱚᱱ ᱢᱤᱫᱴᱟᱝ ᱥᱟᱥᱮᱠᱥ ᱤᱭᱩᱱᱤᱵᱷᱟᱨᱥᱤᱴᱤ ᱨᱤᱱ ᱥᱤᱠᱠᱷᱟᱵᱤᱫ ᱮ ᱦᱮᱡ ᱞᱮᱱᱟ᱾ ᱱᱩᱭ ᱜᱩᱨᱩᱯᱚᱫᱚ ᱵᱟᱹᱵᱩ ᱛᱟᱹᱞᱤᱧ ᱚᱸᱰᱮ ᱧᱟᱯᱟᱢ ᱞᱤᱧ ᱥᱮᱱ ᱞᱮᱱᱟ, ᱪᱮᱫ ᱟᱵᱚ ᱥᱟᱱᱛᱟᱲᱤ ᱞᱤᱴᱟᱨᱮᱪᱟᱨ ᱠᱚ ᱚᱱᱩᱵᱟᱫᱟᱠᱚ᱾ ᱱᱚᱰᱮ ᱱᱩᱱᱟᱹᱜ ᱠᱟᱛᱷᱟ ᱞᱟᱹᱭ ᱨᱮᱱᱟᱜ ᱩᱫᱽᱫᱮᱥᱥᱚ ᱫᱚ ᱱᱚᱣᱟ ᱠᱟᱱᱟ, ᱪᱮᱛᱟᱱ ᱞᱮᱵᱮᱞ ᱫᱷᱟᱹᱨᱤᱡ ᱜᱚᱵᱮᱥᱚᱱᱟ ᱜᱚᱵᱮᱥᱚᱱᱟ ᱛᱮ ᱚᱱᱟ ᱰᱚᱠᱴᱚᱨᱮᱴ ᱠᱟᱛᱷᱟ ᱡᱟᱦᱟᱸᱧ ᱞᱟᱹᱭ ᱠᱮᱫᱟ, ᱮᱢᱚᱱ ᱢᱤᱫᱴᱟᱝ ᱡᱤᱱᱤᱥᱤᱧ ᱧᱟᱢ ᱠᱮᱫᱟ ᱡᱟᱦᱟᱸ ᱫᱚ ᱤᱧ ᱨᱮᱱ ᱢᱟᱪᱮᱫ ᱦᱚᱸ ᱵᱟᱠᱚ ᱢᱮᱱ ᱠᱟᱣᱫᱤᱧᱟ᱾ ᱛᱚ ᱱᱤᱛᱚᱜ ᱜᱩᱨᱩᱯᱚᱫᱚ ᱵᱟᱹᱵᱩᱭ ᱞᱟᱹᱭ ᱠᱮᱫ ᱛᱟᱵᱚᱱᱟ, ᱵᱟᱵᱩᱞᱟᱞ ᱵᱟᱹᱵᱩᱭ ᱞᱟᱹᱭ ᱠᱮᱫ ᱛᱟᱵᱚᱱᱟ, ᱟᱯᱮ ᱦᱚᱸᱯᱮ ᱞᱟᱹᱭ ᱛᱟᱵᱚᱱᱟ ᱡᱮ ᱫᱷᱟᱹᱨᱛᱤ ᱨᱮᱱ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱵᱚᱱ ᱟᱵᱚ ᱥᱟᱱᱛᱟᱲ᱾ ᱱᱤᱛᱚᱜ ᱛᱤᱨᱮ ᱟᱯᱮ ᱡᱷᱚᱛᱚ ᱦᱚᱲᱟᱜ ᱮᱱᱰᱨᱚᱭᱮᱰ ᱯᱷᱳᱱ ᱢᱮᱱᱟᱜ ᱛᱟᱯᱮᱭᱟ, ᱜᱩᱜᱩᱞ ᱥᱟᱨᱪ ᱠᱟᱛᱮ ᱡᱩᱫᱤ ᱯᱮ ᱧᱮᱞᱟ, who are the first settler of Indian subcontinent? Bharatvarsha উপমহাদেশের প্রথম মানব জাতি কারা? ᱚᱱᱟ ᱨᱮᱱᱟᱜ ᱛᱮᱞᱟ ᱫᱚ ᱦᱩᱭᱩᱜᱼᱟ ᱥᱟᱱᱛᱟᱲ᱾ ᱢᱟᱱᱮ ᱚᱥᱴᱨᱤᱠ ᱵᱷᱟᱥᱟ ᱜᱳᱥᱴᱷᱤ ᱨᱮᱱ ᱢᱟᱹᱱᱢᱤ, ᱥᱟᱱᱛᱟᱲ, ᱢᱩᱱᱰᱟᱹ, ᱦᱳ, ᱠᱷᱟᱲᱤᱭᱟ, ᱱᱩᱜᱼᱩ ᱱᱩᱠᱩ ᱠᱚ᱾ ᱟᱨᱚ ᱦᱟᱦᱟᱲᱟ ᱯᱮ ᱵᱩᱡᱷᱟᱹᱣ ᱛᱟᱵᱚᱱᱟ, ᱩᱱᱠᱩ ᱜᱚᱵᱮᱥᱚᱠ ᱠᱚ ᱢᱮᱢᱮᱱ ᱠᱟᱱᱟ, ᱥᱩᱫᱷᱩ ᱵᱷᱟᱨᱚᱛ ᱫᱤᱥᱚᱢ ᱨᱮᱫᱚ ᱵᱟᱝ, ᱜᱚᱴᱟ ᱫᱷᱟᱹᱨᱛᱤ ᱨᱮᱱ ᱜᱚᱵᱮᱥᱚᱠ ᱠᱚ ᱞᱟᱹᱞᱟᱹᱭ ᱠᱟᱱᱟ, ᱯᱨᱤᱛᱷᱤᱵᱤ ᱨᱮ ᱯᱨᱚᱛᱷᱚᱢ ᱢᱚᱰᱟᱨᱱ ᱦᱤᱭᱩᱢᱮᱱ, ᱡᱟᱦᱟᱸ ᱠᱚ ᱞᱟᱹᱭᱫᱟ ᱱᱟᱦᱟᱜ ᱡᱩᱜᱽ ᱨᱮᱱ ᱡᱟᱦᱟᱸ ᱢᱟᱹᱱᱢᱤ, ᱱᱚᱣᱟ ᱵᱟᱨᱛᱤ ᱡᱟᱸᱜᱟ ᱨᱮᱱ ᱢᱟᱹᱱᱢᱤ ᱢᱮᱱᱟᱜ ᱵᱚᱱᱟ, ᱱᱩᱠᱩᱣᱟᱜ ᱯᱷᱚᱥᱤᱞ ᱡᱟᱦᱟᱸ ᱧᱟᱢ ᱟᱠᱟᱱᱟ 60,000 ᱵᱚᱪᱷᱚᱨ ᱢᱟᱲᱟᱝ, ᱚᱱᱟ ᱫᱚ ᱵᱷᱟᱨᱚᱛ ᱫᱤᱥᱚᱢ ᱨᱮ ᱧᱟᱢ ᱟᱠᱟᱱᱟ᱾ ᱟᱫᱚ ᱚᱱᱟ ᱯᱷᱚᱥᱤᱞ ᱫᱚ ᱪᱮᱫ ᱠᱟᱱᱟ? ᱚᱛ ᱞᱟᱛᱟᱨ ᱨᱮ ᱛᱤᱥ ᱦᱟᱡᱟᱨ ᱦᱟᱡᱟᱨ ᱞᱟᱠᱷ ᱞᱟᱠᱷ ᱵᱚᱪᱷᱚᱨ ᱠᱷᱚᱱ ᱪᱚ ᱢᱟᱹᱱᱢᱤ ᱥᱮ ᱮᱴᱟᱜ ᱡᱤᱵᱽ ᱡᱤᱭᱟᱹᱞᱤ ᱠᱚ ᱛᱚᱯᱟ ᱠᱚ ᱞᱮᱱᱠᱷᱟᱱ, ᱟᱫᱚ ᱦᱟᱥᱟ ᱨᱮ, ᱫᱷᱤᱨᱤ ᱨᱮ ᱚᱱᱟ ᱨᱮᱱᱟᱜ ᱪᱷᱟᱯ ᱨᱟᱠᱟᱵᱟ, ᱚᱱᱟ ᱜᱮᱠᱚ ᱢᱮᱱ ᱮᱫᱟ ᱯᱷᱚᱥᱤᱞ᱾ ᱟᱫᱚ ᱡᱟᱦᱟᱸᱭ ᱜᱚᱵᱮᱥᱚᱠ ᱯᱟᱸᱡᱟ ᱞᱟᱜᱼᱟ ᱠᱚ, ᱩᱱᱠᱩ ᱯᱟᱸᱡᱟ ᱠᱟᱛᱮ ᱠᱚ ᱧᱟᱢ ᱠᱮᱫᱟ ᱡᱮ ᱛᱷᱤᱭᱳᱨᱤ ᱪᱮᱫ ᱮ ᱞᱟᱹᱭ ᱮᱫᱟ᱾ Modern theory says people belonging to Austro-Asiatic linguistic groups are the first settler of India, as well as they are the first human being of this earth. ᱢᱟᱱᱮ ᱡᱟᱦᱟᱸᱭ ᱢᱟᱹᱱᱢᱤ ᱫᱷᱟᱹᱨᱛᱤ ᱨᱮ ᱯᱨᱚᱛᱷᱚᱢ ᱠᱚ ᱦᱮᱡ ᱞᱮᱱᱟ, ᱩᱱᱠᱩᱣᱟᱜ ᱯᱷᱚᱥᱤᱞ ᱡᱟᱦᱟᱸ ᱧᱟᱢ ᱟᱠᱟᱱᱟ, ᱚᱱᱟ ᱫᱚ ᱚᱥᱴᱨᱳ ᱮᱥᱤᱭᱟᱴᱤᱠ ᱞᱤᱝᱜᱩᱭᱤᱥᱴᱤᱠ ᱜᱨᱩᱯ ᱨᱮᱱ᱾ ᱫᱷᱟᱹᱨᱛᱤ ᱨᱮᱱᱟᱜ 7000 ᱵᱷᱟᱥᱟ ᱢᱮᱱᱟᱜᱼᱟ᱾ There are 7000 languages in the world. ᱚᱱᱟ ᱢᱚᱫᱽᱫᱷᱮ 4000 ᱵᱷᱟᱥᱟ ᱫᱚ ᱟᱵᱚ ᱵᱷᱟᱨᱚᱛ ᱫᱤᱥᱚᱢ ᱨᱮ ᱢᱮᱱᱟᱜᱼᱟ᱾ ᱟᱨ ᱩᱱᱟᱹᱜ 7000 ᱵᱷᱟᱥᱟ ᱫᱷᱟᱹᱨᱛᱤ ᱨᱮᱠᱚ ᱵᱷᱟᱜᱽ ᱠᱮᱫᱟ 12 ᱜᱚᱴᱟᱝ ᱦᱟᱹᱴᱤᱧ ᱛᱮ᱾ ᱟᱵᱚᱣᱟᱜ ᱡᱮᱢᱚᱱ 12 ᱜᱚᱴᱟᱝ ᱯᱟᱹᱨᱤᱥ ᱢᱮᱱᱟᱜᱼᱟ ᱥᱟᱱᱛᱟᱲᱟᱜ, ᱦᱟᱸᱥᱫᱟ, ᱦᱮᱢᱵᱨᱚᱢ, ᱢᱩᱨᱢᱩ, ᱥᱚᱨᱮᱱ, ᱱᱚᱜᱼᱚ ᱱᱚᱝᱠᱟ᱾ ᱚᱱᱠᱟ ᱜᱮ ᱪᱮᱫ ᱠᱷᱟᱹᱛᱤᱨ ᱛᱮ ᱪᱚ 12 ᱜᱚᱴᱟᱝ ᱦᱟᱹᱴᱤᱧ ᱛᱮᱠᱚ ᱦᱟᱹᱴᱤᱧ ᱞᱮᱜᱼᱟ᱾ ᱚᱱᱟ 12 ᱜᱚᱴᱟᱝ ᱦᱟᱹᱴᱤᱧ ᱵᱷᱤᱛᱨᱤ ᱨᱮ ᱯᱩᱱ ᱜᱚᱴᱟᱝ ᱦᱟᱹᱴᱤᱧ ᱫᱚ ᱵᱷᱟᱨᱚᱛ ᱨᱮᱱᱟᱜ ᱯᱟᱹᱨᱥᱤ ᱠᱚ ᱯᱟᱲᱟᱣ ᱮᱱᱟ᱾ ᱚᱱᱟ ᱯᱩᱱ ᱜᱚᱴᱟᱝ ᱦᱟᱹᱴᱤᱧ ᱠᱚ ᱵᱷᱤᱛᱨᱤ ᱨᱮ ᱚᱥᱴᱨᱤᱠ ᱵᱷᱟᱥᱟ ᱜᱳᱥᱴᱷᱤ, ᱚᱱᱟ ᱫᱚ ᱦᱩᱭᱩᱜ ᱠᱟᱱᱟ ᱡᱷᱚᱛᱚ ᱠᱷᱚᱱ ᱢᱟᱨᱮ ᱵᱷᱟᱥᱟ ᱯᱚᱨᱤᱵᱟᱨ᱾ ᱚᱱᱟ ᱚᱥᱴᱨᱤᱠ ᱵᱷᱟᱥᱟ ᱯᱚᱨᱤᱵᱟᱨ ᱨᱮᱱᱟᱜ ᱡᱷᱚᱛᱚ ᱠᱷᱚᱱ ᱫᱟᱲᱮ ᱟᱨ ᱡᱷᱚᱛᱚ ᱠᱷᱚᱱ ᱢᱟᱨᱮ ᱟᱨ ᱡᱷᱚᱛᱚ ᱠᱷᱚᱱ ᱠᱮᱴᱮᱡ ᱵᱷᱟᱥᱟ ᱫᱚ ᱦᱩᱭᱩᱜ ᱠᱟᱱᱟ ᱟᱵᱚᱣᱟᱜ ᱟᱭᱳ ᱟᱲᱟᱝ ᱥᱟᱱᱛᱟᱲᱤ᱾ ᱚᱸᱰᱮ ᱫᱚ ᱚᱠᱚᱭ ᱠᱚ ᱢᱮᱱᱟᱜ ᱠᱚᱣᱟ? ᱥᱟᱱᱛᱟᱲ, ᱢᱩᱱᱰᱟᱹ, ᱦᱳ, ᱠᱷᱟᱲᱤᱭᱟ, ᱢᱚᱱᱠᱷᱮᱢ, ᱥᱚᱵᱚᱨ, ᱦᱚᱸᱜᱼᱚ ᱱᱚᱝᱠᱟᱱ ᱪᱷᱚ ᱥᱟᱛᱴᱤ ᱵᱷᱟᱥᱟ ᱢᱮᱱᱟᱜᱼᱟ, ᱡᱟᱦᱟᱸ ᱫᱚᱠᱚ ᱢᱮᱱ ᱮᱫᱟ languages belonging to Austric linguistic group. ᱟᱫᱚ ᱦᱚᱸᱜᱼᱚ ᱱᱩᱠᱩ ᱵᱤᱜᱽᱜᱟᱱᱤ ᱠᱚ ᱪᱤᱠᱟᱹ ᱠᱮᱫᱟ, 60,000 ᱵᱚᱪᱷᱚᱨ ᱢᱟᱲᱟᱝ ᱡᱟᱦᱟᱸ ᱠᱚ ᱧᱟᱢ ᱠᱮᱫᱟ ᱯᱷᱚᱥᱤᱞ, ᱩᱱᱠᱩ ᱠᱚ ᱞᱟᱹᱭ, ᱱᱩᱠᱩ ᱢᱟᱹᱱᱢᱤ ᱫᱚ ᱚᱠᱚᱭ ᱠᱟᱱᱟ ᱠᱚ? ᱜᱚᱵᱮᱥᱚᱠ ᱠᱚ ᱞᱟᱹᱭ ᱮᱫᱟ, ᱢᱟᱱᱮ anthropologist, they are mainly the theoreticians, but the scientists, they believe on the findings of research work. ᱡᱟᱦᱟᱸᱭ ᱫᱚ ᱜᱚᱵᱮᱥᱚᱱᱟ ᱠᱟᱛᱮ ᱵᱤᱜᱽᱜᱟᱱ ᱵᱷᱤᱛᱛᱤᱠ ᱯᱨᱚᱢᱟᱱ ᱵᱟᱠᱚ ᱧᱟᱢ ᱞᱮᱠᱷᱟᱱ ᱵᱟᱠᱚ ᱯᱟᱹᱛᱭᱟᱹᱜᱼᱟ, ᱩᱱᱠᱩ ᱫᱚ ᱵᱤᱜᱽᱜᱟᱱᱤ᱾ ᱩᱱᱠᱩ ᱠᱚ ᱜᱚᱵᱮᱥᱚᱱᱟ ᱠᱚᱨᱛᱮ ᱛᱮᱠᱚ ᱧᱮᱞ ᱮᱫᱟ ᱡᱮ ᱥᱟᱹᱨᱤᱜᱮ ᱱᱩᱠᱩ ᱠᱚᱫᱚ ᱵᱷᱟᱨᱚᱛ ᱨᱮᱱ ᱠᱟᱱᱟ ᱥᱮᱠᱚ ᱵᱟᱝᱟ, ᱟᱨ ᱵᱷᱟᱨᱚᱛ ᱨᱮ ᱚᱠᱚᱭ ᱞᱟᱦᱟ ᱠᱚ ᱦᱮᱡ ᱞᱮᱱᱟ᱾ ᱟᱫᱚ ᱜᱚᱵᱮᱥᱚᱱᱟ ᱠᱟᱛᱮ ᱪᱮᱫ ᱠᱚ ᱜᱚᱵᱮᱥᱚᱱᱟ ᱠᱮᱫᱟ? DNA test, ᱚᱱᱟ ᱫᱚᱠᱚ ᱞᱟᱹᱭᱟ᱾ DNA test ᱫᱚ ᱱᱚᱝᱠᱟᱱ ᱡᱤᱱᱤᱥ ᱠᱟᱱᱟ, ᱦᱟᱡᱟᱨ ᱪᱮᱫᱟᱜ ᱞᱟᱠᱷ ᱞᱟᱠᱷ ᱵᱚᱪᱷᱚᱨ ᱢᱟᱲᱟᱝ ᱦᱚᱸ ᱡᱟᱦᱟᱸᱭ ᱡᱤᱭᱟᱹᱞᱤ ᱠᱚ ᱧᱟᱢᱮᱭᱟ, ᱩᱱᱤ ᱫᱚ ᱪᱤᱞᱤ ᱠᱷᱚᱱᱮ ᱦᱩᱭ ᱞᱮᱱᱟ, ᱚᱱᱟ ᱱᱤᱛᱚᱜ ᱧᱟᱢᱚᱜᱼᱟ᱾ ᱛᱚ ᱱᱟᱥᱮᱱᱟᱜ ᱯᱟᱲᱦᱟᱣ ᱠᱟᱛᱮ ᱟᱸᱡᱚᱢ ᱟᱯᱮ ᱠᱟᱱ ᱛᱟᱵᱚᱱᱟ, ᱦᱚᱭᱛᱳ ᱡᱷᱚᱛᱚ ᱦᱚᱲ ᱵᱟᱠᱚ ᱵᱩᱡᱷᱟᱹᱣ ᱨᱮᱦᱚᱸ, ᱤᱧ ᱫᱚ ᱟᱯᱮ ᱴᱷᱮᱱ ᱤᱧᱟᱹᱜ ᱯᱟᱱᱰᱤᱛᱛᱚ ᱫᱚ ᱵᱟᱹᱧ ᱯᱷᱚᱞᱟᱣ ᱮᱫᱟ᱾ I am not supposed to declare my education, but to disclose the fact. ᱤᱧ ᱛᱤᱱᱟᱹᱜ ᱚᱞᱚᱜ ᱤᱧ ᱥᱮᱬᱟ ᱟᱠᱟᱫᱟ, ᱚᱱᱟ ᱫᱚ ᱢᱟᱨᱟᱝ ᱠᱟᱛᱷᱟ ᱫᱚ ᱵᱟᱝ, ᱢᱮᱱᱠᱷᱟᱱ ᱪᱮᱫ ᱧᱟᱢ ᱟᱠᱟᱱᱟ, ᱚᱱᱟ ᱜᱮ ᱵᱟᱲᱟᱭ ᱦᱚᱪᱚ ᱞᱟᱹᱜᱤᱫ ᱛᱤᱧ ᱢᱮᱱᱮᱫ ᱛᱟᱵᱚᱱᱟ᱾ ᱚᱸᱰᱮ ᱠᱚ ᱞᱟᱹᱭ ᱠᱟᱫᱟ, The result of recent scientific research on about the people who had settled first in Indian subcontinent has suggested that Austroasiatic language family are perhaps the first to settle in India, and paleoanthropological evidence suggests the earliest settlement probably 60,000 years BC. Mitochondrial DNA sequence data of hypervariable segments and Y chromosomal haplogroup data indicate that the Austroasiatic tribal population may have been the most ancient inhabitant of India. The Austroasiatic, a subfamily of Austric language family, speaking tribal are the original inhabitant of India. ᱟᱫᱚ ᱚᱱᱟ ᱚᱥᱴᱨᱳ-ᱮᱥᱤᱭᱟᱴᱤᱠ ᱨᱮ ᱡᱷᱚᱛᱚ ᱠᱷᱚᱱ ᱢᱟᱨᱮ ᱟᱨ ᱢᱟᱨᱟᱝ ᱠᱚᱫᱚ ᱟᱵᱚ ᱠᱟᱱ ᱫᱚᱵᱚᱱ᱾ ᱚᱱᱟᱛᱮ ᱵᱷᱟᱨᱚᱛ ᱫᱤᱥᱚᱢ ᱨᱮᱱᱟᱜ ᱡᱷᱚᱛᱚ ᱵᱷᱟᱥᱟ ᱨᱮ ᱥᱟᱱᱛᱟᱲᱤ ᱵᱷᱟᱥᱟ ᱵᱚᱞᱚ ᱟᱠᱟᱱᱟ᱾ ᱡᱟᱦᱟᱸ ᱦᱤᱱᱫᱤ ᱠᱚ ᱞᱟᱹᱭᱫᱟ ᱵᱷᱟᱨᱚᱛ ᱫᱤᱥᱚᱢ ᱨᱮᱱᱟᱜ ᱢᱟᱨᱟᱝ ᱵᱷᱟᱥᱟ, ᱚᱸᱰᱮ ᱟᱵᱚ ᱥᱟᱱᱛᱟᱲ ᱵᱟᱹᱨᱭᱟᱹᱛ ᱵᱚᱱ ᱪᱟᱞᱟᱜ ᱫᱚ, ᱚᱱᱟ ᱵᱟᱹᱨᱭᱟᱹᱛ ᱠᱟᱛᱷᱟ ᱦᱤᱱᱫᱤ ᱠᱚ ᱢᱮᱥᱟ ᱟᱠᱟᱫᱟ, ᱦᱤᱱᱫᱤ ᱛᱮ ᱚᱱᱟ ᱠᱚ ᱞᱟᱹᱭᱟ᱾ ᱱᱚᱜᱼᱚᱭ ᱞᱚᱴᱟ ᱫᱟᱜ ᱛᱮ ᱯᱮᱲᱟ ᱵᱚᱱ ᱫᱟᱨᱟᱢ ᱠᱮᱫ ᱠᱚᱣᱟ, ᱚᱱᱟ ᱞᱚᱴᱟ ᱠᱟᱛᱷᱟ ᱫᱚ ᱥᱟᱱᱛᱟᱲᱤ ᱠᱟᱱᱟ᱾ This word is belonging to Austroasiatic, particularly the Santali language group. But the Hindi speaking people adopted this word from Santali. ᱟᱵᱚᱣᱟᱜ ᱠᱷᱚᱱ ᱦᱟᱛᱟᱣ ᱠᱮᱫᱟ᱾ ᱚᱱᱠᱟᱜᱮ ᱠᱷᱩᱱᱴᱤ, ᱚᱱᱟ ᱫᱚ ᱟᱵᱚ ᱥᱟᱱᱛᱟᱲᱤ ᱠᱟᱛᱷᱟ ᱠᱟᱱᱟ, ᱵᱟᱝᱞᱟ ᱠᱚ ᱦᱟᱛᱟᱣ ᱠᱟᱫᱟ᱾ ᱠᱷᱩᱸᱴᱤ ᱥᱚᱵᱫᱚ ᱤᱧ ᱡᱷᱚᱛᱚ ᱴᱷᱮᱱ ᱤᱧ ᱞᱟᱹᱭ ᱮᱫᱟ, ᱜᱚᱵᱮᱥᱚᱱᱟ ᱠᱟᱛᱮ ᱡᱟᱦᱟᱸ ᱧᱟᱢ ᱟᱠᱟᱱᱟ, ᱡᱷᱚᱛᱚ ᱠᱚᱯᱮ ᱯᱟᱲᱦᱟᱣ ᱫᱟᱲᱮᱭᱟᱜᱼᱟ᱾ ᱥᱩᱱᱤᱛ ᱠᱩᱢᱟᱨ ᱪᱚᱴᱴᱳᱯᱟᱫᱽᱫᱷᱟᱭᱟᱜ ᱯᱨᱟᱭ 1000 ᱯᱨᱤᱥᱴᱷᱟ ᱨᱮᱱᱟᱜ ᱜᱚᱵᱮᱥᱚᱱᱟ ᱢᱮᱱᱟᱜ ᱛᱟᱭᱟ᱾ ᱦᱟᱱᱮ ᱵᱨᱤᱴᱤᱥ ᱟᱢᱚᱞ ᱨᱮ ᱜᱚᱵᱮᱥᱚᱱᱟ ᱞᱮᱫᱟ ᱞᱚᱱᱰᱚᱱ ᱵᱤᱥᱥᱚᱵᱤᱫᱽᱫᱟᱞᱚᱭ ᱨᱮ᱾ ᱚᱱᱟ ᱨᱮᱱᱟᱜ ᱧᱩᱛᱩᱢ ᱦᱩᱭᱩᱜ ᱠᱟᱱᱟ ODBL, Origin and Development of Bengali Language᱾ ᱚᱸᱰᱮ ᱯᱚᱨᱤᱥᱠᱟᱨ ᱮ ᱞᱟᱹᱭ ᱠᱟᱜᱼᱟ ᱡᱮ ᱵᱟᱝᱜᱟᱞᱤ ᱵᱷᱟᱥᱟ ᱫᱚ ᱩᱱᱠᱩ ᱫᱚ ᱢᱤᱥᱨᱚ ᱵᱷᱟᱥᱟ ᱠᱟᱱᱟ, ᱡᱟᱹᱛ ᱦᱚᱸᱠᱚ ᱢᱤᱥᱨᱚ ᱜᱮᱭᱟ, ᱦᱟᱹᱱᱤ ᱴᱷᱮᱱ ᱠᱚ ᱦᱟᱛᱟᱣ ᱠᱟᱣᱱᱟ᱾ ᱟᱨ ᱢᱤᱫᱴᱟᱝ ᱢᱮᱱᱟᱭᱟ, ᱵᱟᱝᱜᱟᱞᱤ ᱤᱛᱤᱦᱟᱥᱮ ᱚᱞ ᱟᱠᱟᱫᱟ, ᱰᱚᱠᱴᱚᱨ ᱱᱤᱦᱟᱨ ᱨᱚᱧᱡᱚᱱ ᱨᱟᱭ᱾ ᱩᱱᱤ ᱦᱚᱸᱭ ᱞᱟᱹᱞᱟᱹᱭ ᱠᱟᱱᱟ ᱥᱟᱱᱛᱟᱲ ᱠᱷᱚᱱ ᱜᱮ ᱟᱵᱚ ᱱᱚᱣᱟ ᱠᱚᱫᱚ ᱵᱚᱱ ᱦᱟᱛᱟᱣ ᱠᱟᱫᱟ᱾ ᱚᱱᱟᱛᱮ ᱵᱟᱝᱞᱟᱛᱮ ᱟᱹᱰᱤ ᱦᱚᱲ ᱡᱚᱠᱷᱚᱱ ᱠᱚ ᱞᱟᱹᱭᱟ ᱡᱮ, "ও তো নিজের কথা সাত কাহন করে বলে", ᱢᱟᱱᱮ ᱡᱟᱦᱟᱸᱭ ᱱᱤᱡᱮᱨᱟᱜ ᱠᱟᱛᱷᱟ ᱫᱚᱢᱮ ᱞᱟᱹᱭ ᱫᱟᱭ, ᱥᱟᱛ ᱠᱟᱦᱟᱱ ᱠᱟᱛᱮ ᱞᱟᱹᱭ ᱫᱟᱭ᱾ ᱠᱤᱱᱛᱩ ᱠᱟᱦᱟᱱ ᱠᱟᱛᱷᱟ ᱫᱚ ᱵᱟᱹᱱᱩᱜᱼᱟ ᱵᱟᱝᱞᱟ ᱥᱚᱵᱫᱚ ᱨᱮ᱾ ᱵᱟᱝᱞᱟ ᱰᱤᱠᱥᱱᱟᱨᱤ ᱨᱮ ᱠᱟᱦᱟᱱ ᱫᱚ ᱵᱟᱹᱱᱩᱜᱼᱟ᱾ ᱚᱱᱟ ᱫᱚ ᱤᱧ ᱟᱢ ᱡᱟᱦᱟᱸ ᱵᱚᱱ ᱵᱮᱵᱚᱦᱟᱨ ᱟᱠᱟᱫᱟ, ᱱᱚᱜᱼᱚᱭ ᱦᱩᱲᱩ ᱡᱚᱠᱷᱚᱱ ᱵᱚᱱ ᱤᱨᱟ, ᱞᱮᱠᱷᱟᱭ ᱛᱟᱵᱚᱱ ᱪᱮᱫ ᱞᱮᱠᱟ? 4 ᱟᱹᱴᱤ ᱨᱮ 1 ᱜᱟᱱᱰᱟ, 20 ᱜᱟᱱᱰᱟ ᱨᱮ 1 ᱯᱚᱱ, 16 ᱯᱚᱱ ᱨᱮ 1 ᱠᱟᱦᱟᱱ᱾ ᱟᱫᱚ ᱚᱱᱟ ᱠᱟᱦᱟᱱ, the counting system of Santali language have been adopted by Bengali people and they are using it frequently. ᱟᱠᱚ ᱵᱮᱵᱚᱦᱟᱨ ᱫᱟᱠᱚ᱾ ᱟᱫᱚ ᱩᱱᱠᱩ ᱠᱚ ᱢᱮᱛᱟ ᱵᱚᱱ ᱠᱟᱱᱟ, "ᱦᱮᱸ, ᱟᱯᱮ ᱥᱟᱱᱛᱟᱲ ᱪᱮᱫ ᱦᱚᱸ ᱵᱟᱝ ᱵᱷᱟᱜᱮ ᱛᱟᱯᱮᱭᱟ", ᱠᱤᱱᱛᱩ ᱟᱵᱚᱣᱟᱜ ᱦᱟᱛᱟᱣ ᱠᱟᱛᱮ ᱩᱱᱠᱩ ᱠᱚ ᱠᱤᱥᱟᱹᱬ ᱟᱠᱟᱱᱟ᱾ ᱚᱱᱠᱟᱜᱮ ᱩᱲᱤᱭᱟᱹ ᱵᱷᱟᱥᱟ ᱨᱮ ᱯᱟᱹᱱᱟᱹᱦᱤ, ᱯᱟᱹᱱᱤᱭᱟᱹ, ᱚᱫᱟ, ᱵᱚᱫᱟ, ᱡᱷᱤᱯᱤᱨ ᱡᱷᱤᱯᱤᱨ, ᱥᱟᱹᱨᱩ, ᱱᱚᱜᱼᱚ ᱱᱚᱝᱠᱟᱱ ᱱᱤᱨᱜᱷᱟᱹᱛᱤᱭᱟᱹ ᱟᱹᱲᱟᱹ, ᱢᱟᱱᱮ ᱥᱚᱵᱫᱚ ᱩᱱᱠᱩ ᱠᱚ ᱵᱮᱵᱚᱦᱟᱨ ᱮᱫᱟ, ᱡᱟᱦᱟᱸ ᱫᱚ ᱥᱟᱱᱛᱟᱲᱟᱜ ᱠᱟᱱᱟ᱾ ᱛᱚ ᱢᱟ ᱟᱫᱚ ᱧᱮᱞ ᱛᱟᱵᱚᱱ ᱯᱮ, ᱥᱟᱱᱛᱟᱲ ᱡᱟᱹᱛ ᱚᱠᱟᱨᱮ ᱢᱮᱱᱟᱜ ᱵᱚᱱᱟ? ᱟᱫᱚ ᱱᱩᱠᱩ ᱥᱟᱱᱛᱟᱲ ᱡᱟᱹᱛ ᱜᱮ 60,000 ᱵᱚᱪᱷᱚᱨ ᱢᱟᱲᱟᱝ ᱠᱷᱚᱱ ᱢᱮᱱᱟᱜ ᱵᱚᱱᱟ᱾ ᱪᱮᱫ ᱠᱚ ᱯᱚᱨᱤᱠᱠᱷᱟ ᱠᱟᱛᱮ ᱠᱚ ᱧᱮᱞ ᱠᱮᱫᱟ? DNA test ᱫᱚ ᱱᱚᱝᱠᱟᱱᱟᱜ ᱠᱟᱱᱟ, ᱢᱟᱹᱱᱢᱤ ᱦᱟᱡᱟᱨ ᱪᱮᱫᱟᱜ ᱠᱳᱴᱤ ᱵᱚᱪᱷᱚᱨ ᱦᱚᱸ ᱡᱩᱫᱤ ᱛᱟᱦᱮᱱᱟᱭ, ᱚᱱᱟ ᱵᱟᱲᱟᱭ ᱧᱟᱢᱚᱜᱼᱟ᱾ ᱚᱱᱟ ᱠᱚ ᱴᱮᱥᱴ ᱠᱟᱛᱮ ᱠᱚ ᱧᱮᱞᱟ᱾ ᱩᱵ, ᱰᱟᱴᱟ, ᱦᱟᱨᱛᱟ, ᱢᱟᱭᱟᱝ ᱟᱨ ᱤᱛᱟᱹ ᱢᱟᱭᱟᱝ᱾ ᱠᱚᱲᱟ ᱜᱤᱫᱽᱨᱟᱹ ᱫᱚᱠᱚ ᱦᱩᱭᱩᱜᱼᱟ XY ᱠᱨᱳᱢᱳᱡᱳᱢ, ᱠᱩᱲᱤ ᱜᱤᱫᱽᱨᱟᱹ ᱫᱚᱠᱚ ᱦᱩᱭᱩᱜ ᱠᱟᱱ ᱛᱟᱵᱚᱱᱟ XX ᱠᱨᱳᱢᱳᱡᱳᱢ᱾ ᱵᱤᱜᱽᱜᱟᱱ ᱱᱚᱣᱟᱭ ᱞᱟᱹᱭ ᱠᱟᱜᱼᱟ᱾ ᱟᱫᱚ XY ᱠᱨᱳᱢᱳᱡᱳᱢ ᱛᱮᱜᱮ ᱫᱷᱟᱹᱨᱛᱤ ᱨᱮ ᱡᱟᱦᱟᱸ ᱥᱤᱨᱡᱚᱱ ᱦᱩᱭ ᱠᱟᱱᱟ, ᱡᱤᱵᱽ ᱡᱤᱭᱟᱹᱞᱤ ᱢᱟᱹᱱᱢᱤ ᱠᱷᱚᱱ ᱮᱦᱚᱵ ᱠᱟᱛᱮ ᱥᱟᱱᱟᱢ ᱠᱚ, ᱱᱩᱠᱩ ᱫᱚ ᱚᱠᱟᱴᱟᱜ ᱨᱮᱦᱮᱫ ᱠᱷᱚᱱ ᱠᱚ ᱡᱟᱱᱟᱢ ᱞᱮᱱᱟ, ᱚᱱᱟ ᱨᱮᱦᱮᱫ ᱜᱮ ᱚᱱᱟ ᱫᱚ ᱵᱤᱪᱟᱹᱨᱟᱭ᱾ ᱱᱚᱰᱮ 60,000 ᱵᱚᱪᱷᱚᱨ ᱢᱟᱲᱟᱝ ᱡᱟᱦᱟᱸ ᱯᱷᱚᱥᱤᱞ ᱧᱟᱢ ᱮᱱᱟ, ᱩᱱᱠᱩᱣᱟᱜ DNA test ᱥᱟᱶ ᱟᱵᱚ ᱥᱟᱱᱛᱟᱲ, ᱢᱩᱱᱰᱟᱹ, ᱦᱳ, ᱱᱩᱠᱩᱣᱟᱜ DNA test ᱠᱟᱛᱮ ᱧᱮᱞ ᱮᱱᱟ, ᱩᱱᱠᱩ ᱫᱚ ᱟᱵᱚ ᱠᱟᱱ ᱜᱮᱭᱟ ᱵᱚᱱ᱾ ᱞᱟᱹᱭ ᱫᱟᱠᱚ 99% ᱚᱱᱟ ᱢᱤᱫᱚᱜ ᱠᱟᱱᱟ᱾ ᱚᱱᱟ ᱛᱮᱠᱚ ᱞᱟᱹᱭ ᱮᱫᱟ ᱥᱟᱱᱛᱟᱲ, ᱢᱩᱱᱰᱟᱹ, ᱦᱳ, ᱠᱷᱟᱲᱤᱭᱟ, ᱱᱩᱠᱩ ᱜᱮ ᱵᱷᱟᱨᱚᱛ ᱫᱤᱥᱚᱢ ᱪᱮᱫᱟᱜ ᱯᱨᱤᱛᱷᱤᱵᱤ ᱨᱮᱱ ᱡᱷᱚᱛᱚ ᱠᱷᱚᱱ ᱢᱟᱨᱮ ᱢᱟᱹᱱᱢᱤ᱾ ᱟᱫᱚ ᱱᱚᱰᱮ ᱠᱷᱚᱱ ᱵᱚᱱ ᱦᱤᱡᱩᱜᱼᱟ ᱫᱷᱚᱨᱚᱢ ᱥᱮᱫ᱾ ᱫᱷᱚᱨᱚᱢ ᱫᱚ ᱪᱮᱫ? ᱫᱷᱚᱨᱚᱢ ᱫᱚ ᱟᱯᱱᱟᱨ ᱵᱟᱧᱪᱟᱣ ᱛᱟᱦᱮᱱ ᱞᱟᱹᱜᱤᱫ ᱛᱮ ᱟᱯᱱᱟᱨ ᱵᱚᱸᱜᱟ ᱵᱩᱨᱩ ᱴᱷᱮᱱ ᱵᱚᱸᱜᱟ ᱨᱮᱱᱟᱜ, ᱱᱮᱦᱚᱨ ᱨᱮᱱᱟᱜ ᱡᱟᱦᱟᱸ ᱯᱚᱫᱽᱫᱷᱚᱛᱤ ᱥᱮ ᱥᱤᱥᱴᱮᱢ, ᱚᱱᱟ ᱠᱟᱱᱟ᱾ ᱟᱨ ᱡᱟᱦᱟᱸ ᱫᱚ ᱢᱤᱫᱴᱟᱝ ᱡᱟᱹᱛ ᱨᱮᱱ ᱢᱟᱹᱱᱢᱤ ᱦᱟᱡᱟᱨ ᱦᱟᱡᱟᱨ ᱥᱮᱨᱢᱟ ᱠᱷᱚᱱ ᱚᱱᱟ ᱠᱚ ᱢᱟᱱᱟᱣᱟ, ᱱᱚᱣᱟ ᱠᱚ ᱠᱚᱨᱟᱣᱟ, ᱪᱷᱟᱹᱴᱭᱟᱹᱨ ᱠᱚᱣᱟ ᱠᱚ᱾ ᱩᱱᱠᱩ ᱥᱟᱶ ᱟᱵᱚᱣᱟᱜ ᱩᱯᱨᱩᱢ ᱵᱟᱹᱱᱩᱜᱼᱟ᱾ ᱟᱨ ᱟᱵᱚ ᱱᱚᱛᱮ ᱫᱚᱠᱠᱷᱤᱱ ᱵᱚᱝᱜᱚ 600 ᱠᱤᱞᱳᱢᱤᱴᱟᱨ ᱡᱷᱟᱹᱞ ᱨᱮᱵᱚᱱ ᱛᱟᱦᱮᱱ ᱨᱮᱦᱚᱸ, ᱟᱵᱚ ᱦᱚᱸ ᱱᱚᱰᱮ ᱢᱤᱫᱴᱟᱝ ᱜᱤᱫᱽᱨᱟᱹᱭ ᱦᱩᱭᱩᱜ ᱞᱮᱱᱠᱷᱟᱱ ᱚᱱᱟ ᱢᱚᱬᱮ ᱢᱟᱦᱟ, ᱪᱷᱟᱹᱴᱭᱟᱹᱨ, ᱱᱚᱣᱟ ᱠᱚ ᱥᱟᱱᱟᱢᱟᱜ ᱵᱚᱱ ᱠᱚᱨᱟᱣ ᱮᱫᱟ᱾ ᱱᱚᱣᱟ ᱜᱮ ᱵᱤᱜᱽᱜᱟᱱᱤ ᱠᱚ ᱢᱮᱢᱮᱱ ᱠᱟᱱᱟ ᱴᱨᱮᱰᱤᱥᱚᱱ᱾ ᱦᱤᱭᱩᱢᱮᱱ ᱞᱟᱭᱤᱯᱷ ᱥᱟᱭᱠᱮᱞ ᱡᱚᱠᱷᱚᱱ ᱪᱟᱞᱟᱜᱼᱟ, ᱚᱱᱮ ᱡᱮ ᱢᱤᱫᱴᱟᱝ ᱴᱨᱮᱰᱤᱥᱚᱱ ᱛᱮᱭᱟᱨᱚᱜ ᱠᱟᱱᱟ, ᱱᱚᱣᱟ ᱜᱮ ᱤᱝᱨᱮᱡᱤ ᱛᱮᱠᱚ ᱢᱮᱱ ᱮᱫᱟ ᱴᱨᱮᱰᱤᱥᱚᱱ ᱮᱱᱰ ᱨᱤᱪᱩᱣᱟᱞᱥ᱾ ᱟᱫᱚ ᱚᱱᱟ ᱢᱚᱬᱮ ᱢᱟᱦᱟ ᱪᱷᱟᱹᱴᱭᱟᱹᱨ ᱠᱚ ᱦᱩᱭ ᱠᱟᱛᱮ ᱫᱚᱝ ᱠᱚᱵᱚᱱ ᱮᱱᱮᱡᱟᱜ ᱠᱟᱱᱟ, ᱵᱟᱯᱞᱟ ᱨᱮᱦᱚᱸ ᱫᱚᱝ ᱵᱚᱱ ᱮᱱᱮᱡᱟᱜ ᱠᱟᱱᱟ, ᱵᱟᱯᱞᱟ ᱨᱮᱱᱟᱜ ᱥᱤᱥᱴᱮᱢ ᱢᱮᱱᱟᱜ ᱛᱟᱵᱚᱱᱟ, ᱥᱩᱱᱩᱢ ᱥᱟᱥᱟᱝ ᱵᱚᱱ ᱚᱡᱚᱜ ᱟᱠᱚ ᱠᱟᱱᱟ᱾ ᱱᱚᱜᱼᱚᱭ ᱡᱮ ᱴᱳᱴᱟᱞ ᱢᱤᱫᱴᱟᱝ ᱥᱤᱥᱴᱮᱢ ᱪᱟᱞᱟᱜ ᱠᱟᱱᱟ, ᱚᱠᱚᱭ ᱦᱚᱸ ᱚᱠᱚᱭ ᱵᱟᱠᱚ ᱥᱤᱠᱷᱟᱹᱣ ᱟᱠᱟᱫ ᱠᱚᱣᱟ᱾ ᱢᱮᱱᱠᱷᱟᱱ 600 ᱠᱤᱞᱳᱢᱤᱴᱟᱨ ᱪᱮᱫ 1000 ᱠᱤᱞᱳᱢᱤᱴᱟᱨ ᱡᱷᱟᱹᱞ ᱨᱮᱦᱚᱸ ᱥᱟᱱᱛᱟᱲ ᱡᱩᱫᱤ ᱛᱟᱦᱮᱱᱟᱭ, ᱩᱱᱤ ᱫᱚ ᱚᱱᱟ ᱜᱮ ᱠᱚᱨᱟᱣᱟᱭ᱾ ᱚᱸᱰᱮ ᱡᱩᱫᱤ ᱠᱚᱲᱟ ᱜᱤᱫᱽᱨᱟᱹ ᱥᱩᱱᱩᱢ ᱥᱟᱥᱟᱝ ᱠᱚ ᱚᱡᱚᱜᱮᱭᱟ, ᱚᱸᱰᱮ ᱦᱚᱸᱠᱚ ᱥᱮᱨᱮᱧᱟ, "ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ", ᱱᱚᱛᱮ ᱦᱚᱸᱠᱚ ᱥᱮᱨᱮᱧᱟ᱾ ᱱᱚᱜᱼᱚ ᱱᱚᱣᱟ ᱜᱮᱠᱚ ᱞᱟᱹᱭᱫᱟ ᱴᱨᱮᱰᱤᱥᱚᱱ᱾ ᱟᱫᱚ ᱱᱚᱣᱟ ᱴᱨᱮᱰᱤᱥᱚᱱ ᱟᱵᱚᱣᱟᱜ ᱛᱮᱭᱟᱨ ᱟᱠᱟᱱᱟ᱾ ᱟᱫᱚ ᱫᱷᱚᱨᱚᱢ ᱡᱚᱠᱷᱚᱱ ᱠᱚ ᱵᱟᱠᱷᱟᱭᱮᱫᱟ ᱵᱤᱜᱽᱜᱟᱱᱤ, ᱞᱟᱹᱭ ᱫᱟᱠᱚ, "Which religion is the earliest religion?" ᱛᱚ ᱱᱚᱰᱮ ᱦᱚᱸ ᱧᱩᱛᱩᱢ ᱦᱚᱸᱧ ᱞᱟᱹᱭ ᱩᱛᱟᱹᱨ ᱫᱟ, ᱱᱚᱣᱟ ᱜᱚᱴᱟ ᱜᱮᱯᱮ ᱧᱟᱢ ᱛᱟᱵᱚᱱᱟ᱾ ᱯᱨᱤᱛᱷᱤᱵᱤ ᱵᱤᱠᱠᱷᱟᱛᱚ ᱢᱤᱫᱴᱟᱝ ᱮᱱᱛᱷᱨᱳᱯᱳᱞᱚᱡᱤᱥᱴ, ᱡᱟᱦᱟᱸ ᱱᱨᱤᱛᱚᱛᱛᱚ ᱵᱤᱫᱽᱫᱟ ᱠᱚ ᱢᱮᱱᱫᱟ ᱮᱱᱛᱷᱨᱳᱯᱳᱞᱚᱡᱤ ᱫᱚ, ᱢᱟᱱᱮ ᱢᱟᱹᱱᱢᱤᱭᱟᱜ ᱵᱮᱯᱟᱨ ᱛᱮ ᱩᱱᱠᱩ ᱫᱚᱠᱚ ᱜᱚᱵᱮᱥᱚᱱᱟᱭᱟ᱾ ᱢᱟᱹᱱᱢᱤ ᱛᱤᱥ ᱠᱚ ᱡᱟᱱᱟᱢ ᱞᱮᱱᱟ, ᱚᱠᱟ ᱨᱮᱠᱚ ᱪᱤᱠᱟᱹᱭᱮᱫᱟ, ᱪᱮᱫ ᱞᱮᱠᱟ ᱠᱚ ᱡᱚᱢ ᱧᱩᱭᱟ, ᱪᱮᱫ ᱟᱪᱟᱨ ᱵᱮᱵᱚᱦᱟᱨ, ᱥᱟᱱᱟᱢᱟᱜ ᱩᱱᱠᱩ ᱠᱚ ᱵᱤᱪᱟᱹᱨᱟ ᱠᱚ, ᱵᱤᱥᱞᱮᱥᱚᱱᱟ ᱠᱚ᱾ ᱛᱚ ᱚᱱᱠᱟᱱᱤᱡ ᱜᱮ ᱢᱤᱫᱴᱟᱝ ᱮᱱᱛᱷᱨᱳᱯᱳᱞᱚᱡᱤᱥᱴ, ᱧᱩᱛᱩᱢ ᱛᱟᱭ ᱫᱚ ᱥᱴᱤᱯᱷᱮᱱ ᱯᱷᱟᱝᱠ᱾ ᱩᱱᱤ ᱟᱭᱟᱜ ᱢᱤᱫᱴᱟᱝ ᱵᱳᱭ ᱟᱹᱰᱤ ᱥᱮᱨᱢᱟ ᱢᱟᱲᱟᱝ ᱨᱮ ᱚᱱᱟ ᱩᱰᱩᱠ ᱠᱟᱱ ᱛᱟᱭᱟ᱾ ᱵᱳᱭ ᱨᱮᱱᱟᱜ ᱧᱩᱛᱩᱢ ᱫᱚ ᱠᱟᱱᱟ The Origin of Man and His Culture, ᱡᱮ ᱢᱟᱹᱱᱢᱤ ᱚᱠᱟ ᱠᱷᱚᱱ ᱠᱚ ᱦᱮᱡ ᱮᱱᱟ ᱟᱨ ᱩᱱᱤᱭᱟᱜ ᱪᱮᱫ ᱛᱟᱭ ᱞᱟᱠᱪᱟᱨ᱾ ᱚᱱᱟ ᱨᱮ ᱚᱸᱰᱮ ᱞᱟᱹᱞᱟᱹᱭ ᱠᱟᱱᱟᱭ ᱡᱮ ᱢᱟᱹᱱᱢᱤᱭᱟᱜ ᱫᱷᱚᱨᱚᱢ ᱡᱩᱫᱤ ᱟᱢᱮᱢ ᱯᱟᱸᱡᱟᱭᱟ, ᱯᱳᱭᱞᱳ ᱧᱮᱞ ᱦᱩᱭᱩᱜᱼᱟ ᱢᱟᱹᱱᱢᱤ ᱚᱠᱟ ᱠᱷᱚᱱ ᱠᱚ ᱦᱮᱡ ᱮᱱᱟ, ᱪᱮᱫ ᱠᱚ ᱪᱤᱠᱟᱹᱭᱮᱫ ᱛᱟᱦᱮᱸᱫ᱾ ᱛᱚ ᱜᱚᱴᱟ ᱫᱷᱟᱹᱨᱛᱤ ᱨᱮᱱ ᱢᱟᱹᱱᱢᱤ ᱯᱳᱭᱞᱳ ᱫᱚ, ᱢᱟᱱᱮ 9000 ᱵᱚᱪᱷᱚᱨ ᱢᱟᱲᱟᱝ ᱦᱟᱹᱵᱤᱡ ᱦᱚᱸ ᱢᱟᱹᱱᱢᱤ ᱫᱚ ᱯᱷᱩᱰ ᱜᱮᱫᱟᱨᱤᱝ ᱥᱤᱵᱤᱞᱟᱭᱡᱮᱥᱚᱱ ᱠᱚ ᱛᱟᱦᱮᱸ ᱠᱟᱱᱟ᱾ ᱢᱟᱱᱮ ᱡᱚᱢᱟᱜ ᱧᱩᱣᱟᱜ ᱩᱱᱠᱩ ᱫᱚ ᱢᱤᱫ ᱴᱷᱮᱱ ᱡᱟᱣᱨᱟ ᱠᱟᱛᱮ ᱚᱱᱟ ᱠᱚ ᱡᱚᱢ ᱛᱟᱦᱮᱸᱫ ᱠᱚ᱾ ᱟᱫᱚ ᱚᱱᱟ ᱪᱟᱵᱟ ᱞᱮᱱᱠᱷᱟᱱ ᱵᱟ ᱥᱮᱭᱟ ᱞᱮᱱᱠᱷᱟᱱ ᱟᱨᱦᱚᱸ ᱮᱴᱟᱜ ᱡᱚᱱ ᱴᱷᱮᱱ ᱠᱚ ᱡᱟᱣᱨᱟᱭᱟ᱾ ᱚᱱᱟ ᱫᱚᱠᱚ ᱞᱟᱹᱭᱟ ᱯᱷᱩᱰ ᱜᱮᱫᱟᱨᱤᱝ ᱥᱤᱥᱴᱮᱢ᱾ ᱢᱮᱱᱠᱷᱟᱱ ᱪᱟᱥᱵᱟᱥ ᱠᱟᱛᱮ ᱠᱟᱹᱢᱤ ᱫᱚ ᱫᱷᱟᱹᱨᱛᱤ ᱨᱮᱱ ᱢᱟᱹᱱᱢᱤ ᱫᱚ ᱵᱟᱠᱚ ᱵᱟᱲᱟᱭ ᱠᱟᱱ ᱛᱟᱦᱮᱸᱫ᱾ ᱟᱫᱚ ᱚᱸᱰᱮ ᱠᱚ ᱞᱟᱹᱭᱫᱟ, ᱡᱟᱦᱟᱸᱭ ᱢᱟᱹᱱᱢᱤᱭᱟᱜ ᱫᱷᱚᱨᱚᱢ ᱯᱩᱛᱷᱤ ᱨᱮ ᱪᱟᱥᱵᱟᱥ ᱥᱟᱶ ᱫᱷᱚᱨᱚᱢ ᱨᱮᱱᱟᱜ ᱡᱚᱯᱲᱟᱣ ᱢᱮᱱᱟᱜᱼᱟ, ᱚᱱᱟ ᱫᱷᱚᱨᱚᱢ ᱫᱚ ᱡᱚᱛᱚ ᱠᱷᱚᱱ ᱢᱟᱨᱮ ᱫᱷᱚᱨᱚᱢ᱾ ᱟᱫᱚ ᱩᱱᱤ ᱞᱟᱹᱭ ᱠᱟᱫᱟᱭ, "The religion of the Santals is the earliest religion of this world, age of which is probably 9 million years ago." ᱞᱟᱹᱭᱫᱟᱭ 90 ᱞᱚᱠᱠᱷᱚ ᱵᱚᱪᱷᱚᱨ ᱢᱟᱲᱟᱝ, 1 ᱢᱤᱞᱤᱭᱚᱱ ᱢᱤᱱᱥ 10 ᱞᱟᱠᱷ, ᱛᱟᱦᱞᱮ 9 ᱢᱤᱞᱤᱭᱚᱱ ᱢᱟᱱᱮ 90 ᱞᱚᱠᱠᱷᱚ ᱵᱚᱪᱷᱚᱨ ᱢᱟᱲᱟᱝ ᱥᱟᱱᱛᱟᱲᱟᱜ ᱫᱷᱚᱨᱚᱢ ᱨᱮᱱᱟᱜ ᱠᱟᱛᱷᱟᱭ ᱞᱟᱹᱞᱟᱹᱭ ᱠᱟᱱᱟ᱾ ᱪᱮᱫᱟᱜ ᱮ ᱞᱟᱹᱞᱟᱹᱭ ᱠᱟᱱᱟ? ᱟᱵᱚᱣᱟᱜ ᱡᱚᱢᱥᱤᱢ ᱵᱤᱱᱛᱤ ᱨᱮ ᱡᱟᱦᱟᱸ ᱡᱟᱦᱟᱸ ᱠᱚ ᱢᱮᱱᱟᱜ ᱛᱟᱵᱚᱱᱟ, ᱱᱟᱦᱮᱞ ᱛᱮᱭᱟᱨ ᱠᱚᱨᱮᱱᱟᱜ ᱠᱟᱛᱷᱟ ᱠᱚ ᱢᱮᱱᱟᱜᱼᱟ᱾ ᱟᱵᱚ ᱢᱟᱜᱽ ᱥᱤᱢ ᱵᱚᱱ ᱡᱚᱢᱮᱫ ᱠᱚᱣᱟ, ᱮᱨᱚᱜ ᱥᱤᱢ ᱵᱚᱱ ᱡᱚᱢᱮᱫ ᱠᱚᱣᱟ, ᱟᱥᱟᱲᱤᱭᱟᱹ ᱵᱚᱱ ᱡᱚᱢᱮᱫ ᱠᱚᱣᱟ, ᱡᱟᱱᱛᱷᱟᱲ ᱵᱚᱱ ᱡᱚᱢ ᱮᱫᱟ᱾ ᱟᱨ ᱨᱩᱸᱰᱟᱹ ᱥᱚᱢᱚᱭ ᱯᱮ ᱜᱟᱹᱪᱷᱤ ᱡᱟᱦᱟᱸ ᱦᱩᱲᱩ ᱵᱚᱱ ᱵᱟᱹᱜᱤᱭᱟᱜ ᱠᱟᱱ ᱛᱟᱦᱮᱸᱫ ᱤᱨ ᱠᱟᱛᱮ, ᱚᱱᱟ ᱮᱠᱫᱚᱢ ᱨᱮᱦᱮᱫ ᱥᱩᱫᱽᱫᱷᱟᱹ ᱤᱨ ᱠᱟᱛᱮ, ᱥᱩᱱᱩᱢ ᱥᱩᱱᱩᱢ ᱟᱬᱜᱚ ᱠᱟᱛᱮ, ᱚᱱᱟ ᱥᱚᱥᱟᱦᱟᱨ ᱵᱚᱱ ᱤᱫᱤ ᱨᱩᱣᱟᱹᱲ ᱠᱮᱫ ᱛᱮ ᱯᱟᱲᱳᱭ ᱨᱮᱵᱚᱱ ᱥᱚᱜᱮ ᱠᱮᱫ ᱛᱟᱵᱚᱱᱟ᱾ All these systems actually a close relation between religion and agriculture. ᱟᱵᱚᱣᱟᱜ ᱫᱷᱚᱨᱚᱢ ᱥᱟᱶᱛᱮ ᱪᱟᱥᱵᱟᱥ ᱨᱮᱱᱟᱜ ᱡᱚᱯᱲᱟᱣ᱾ ᱚᱱᱟᱛᱮ ᱵᱤᱜᱽᱜᱟᱱᱤ ᱠᱚ ᱞᱟᱹᱞᱟᱹᱭ ᱠᱟᱱᱟ, ᱥᱟᱱᱛᱟᱲᱟᱜ ᱫᱷᱚᱨᱚᱢ ᱫᱚ ᱡᱷᱚᱛᱚ ᱠᱷᱚᱱ ᱢᱟᱨᱮ ᱫᱷᱚᱨᱚᱢ᱾ ᱟᱫᱚ ᱱᱚᱰᱮ ᱜᱮ ᱧᱮᱞᱚᱜ ᱠᱟᱱᱟ, ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱨᱮ ᱱᱚᱣᱟ ᱠᱚᱜᱮ ᱵᱚᱱ ᱠᱟᱹᱢᱤᱭᱮᱫᱟ᱾ ᱟᱫᱚ ᱱᱚᱰᱮ ᱜᱩᱨᱩᱯᱚᱫᱚ ᱵᱟᱹᱵᱩᱭ ᱢᱮᱛᱟ ᱫᱤᱧᱟ, ᱟᱵᱚ ᱫᱚ ᱪᱮᱫ ᱞᱮᱠᱟ ᱠᱚ ᱢᱮᱛᱟ ᱠᱟᱜ ᱵᱚᱱᱟ, ᱛᱤᱥ ᱠᱷᱚᱱ ᱢᱟᱹᱱᱢᱤ ᱠᱚ ᱞᱮᱠᱷᱟ ᱠᱮᱫ ᱠᱚᱣᱟ? ᱟᱫᱚ ᱵᱷᱟᱨᱚᱛ ᱫᱤᱥᱚᱢ ᱨᱮ ᱢᱟᱹᱱᱢᱤ ᱞᱮᱠᱷᱟ ᱫᱚ ᱮᱦᱚᱵ ᱮᱱᱟ 1871 ᱥᱟᱞ ᱠᱷᱚᱱ᱾ ᱵᱷᱟᱨᱚᱛ ᱫᱤᱥᱚᱢ ᱨᱮ ᱵᱨᱤᱴᱤᱥ ᱦᱮᱡ ᱛᱟᱭᱚᱢ᱾ ᱟᱫᱚ ᱩᱱ ᱡᱚᱠᱷᱚᱱ ᱪᱮᱫ ᱠᱚᱠᱚ ᱢᱮᱛᱟᱫ ᱵᱚᱱ ᱛᱟᱦᱮᱸᱫ? ᱚᱠᱟ ᱴᱷᱮᱱ ᱦᱚᱸ ᱠᱤᱱᱛᱩ ᱟᱵᱚ ᱫᱚ ᱵᱟᱠᱚ ᱢᱮᱱ ᱟᱠᱟᱫ ᱵᱚᱱᱟ ᱡᱮ ᱟᱵᱚ ᱫᱚ ᱦᱤᱱᱫᱩ, ᱢᱩᱥᱞᱤᱢ, ᱠᱷᱨᱤᱥᱴᱟᱱ, ᱱᱚᱝᱠᱟ ᱪᱮᱫ ᱦᱚᱸ ᱵᱟᱝ᱾ ᱟᱵᱚ ᱫᱚ ᱟᱞᱟᱫᱟ ᱢᱟᱹᱱᱢᱤ ᱞᱮᱠᱟᱛᱮ ᱠᱚ ᱞᱮᱠᱷᱟ ᱟᱠᱟᱫ ᱵᱚᱱᱟ᱾ ᱩᱱ ᱥᱚᱢᱚᱭ ᱫᱚ ᱟᱵᱚᱣᱟᱜ ᱫᱷᱚᱨᱚᱢ ᱨᱮᱱᱟᱜ ᱧᱩᱛᱩᱢ ᱫᱚᱠᱚ ᱞᱟᱹᱭ ᱞᱮᱫ ᱛᱟᱦᱮᱸᱫ, 1871 ᱨᱮᱫᱚ ᱠᱚ ᱞᱟᱹᱭ ᱠᱮᱫᱟ ᱟᱫᱟᱨ ᱨᱤᱞᱤᱡᱤᱭᱟᱱ, ᱢᱟᱱᱮ ᱚᱱᱱᱚ ᱫᱷᱚᱨᱢᱚ᱾ ᱡᱟᱦᱟᱸ ᱫᱷᱚᱨᱚᱢ ᱨᱮᱱᱟᱜ ᱠᱚᱞᱟᱢ ᱢᱮᱱᱟᱜᱼᱟ, ᱡᱟᱦᱟᱸ ᱴᱷᱮᱱ ᱫᱷᱚᱨᱚᱢ ᱠᱟᱛᱷᱟ ᱠᱚ ᱚᱞᱟ, ᱯᱳᱭᱞᱳ ᱟᱢᱟᱜ ᱧᱩᱛᱩᱢᱮ ᱚᱞᱮᱫ ᱛᱟᱢᱟ, ᱵᱚᱭᱚᱥᱮ ᱚᱞᱮᱫ ᱛᱟᱢᱟ, ᱟᱢ ᱵᱟᱵᱟᱣᱟᱜ ᱧᱩᱛᱩᱢᱮ ᱚᱞ ᱮᱫᱟ, ᱦᱟᱹᱵᱤ ᱡᱟᱹᱵᱤ ᱚᱞ ᱠᱟᱛᱮ ᱢᱤᱫᱴᱟᱝ ᱠᱚᱞᱟᱢ ᱨᱮᱫᱚ ᱠᱚ ᱚᱞ ᱛᱟᱦᱮᱸᱫ ᱡᱮ ᱟᱢᱟᱜ ᱫᱷᱚᱨᱚᱢ ᱧᱩᱛᱩᱢ ᱪᱮᱫ᱾ ᱚᱸᱰᱮ ᱫᱚ ᱟᱵᱚ ᱟᱹᱫᱤᱵᱟᱹᱥᱤ ᱠᱚᱣᱟᱜ ᱫᱚᱠᱚ ᱞᱟᱹᱭ ᱠᱮᱫᱟ 1871 ᱥᱟᱞ ᱨᱮ ᱟᱫᱟᱨ ᱨᱤᱞᱤᱡᱤᱭᱟᱱ᱾ 1881 ᱨᱮᱫᱚ ᱠᱚ ᱞᱟᱹᱭ ᱠᱮᱫ ᱵᱚᱱᱟ ᱮᱵᱚᱨᱤᱡᱤᱱᱟᱞ, ᱢᱟᱱᱮ ᱮᱠᱫᱚᱢ ᱯᱷᱮᱰᱟᱛ ᱨᱮᱱ ᱦᱚᱲ᱾ 1891 ᱨᱮᱫᱚ ᱠᱚ ᱢᱮᱛᱟᱜ ᱵᱚᱱᱟ ᱯᱷᱚᱨᱮᱥᱴ ᱴᱨᱟᱭᱤᱵᱽ, ᱢᱟᱱᱮ ᱵᱤᱨ ᱠᱚᱨᱮ ᱛᱟᱦᱮᱱ ᱢᱟᱹᱱᱢᱤ᱾ 1901 ᱨᱮᱫᱚ ᱠᱚ ᱢᱮᱛᱟᱜ ᱵᱚᱱᱟ ᱮᱱᱤᱢᱤᱥᱴ᱾ ᱮᱱᱤᱢᱤᱥᱴ ᱢᱟᱱᱮ ᱥᱚᱨᱵᱚᱯᱨᱟᱱᱵᱟᱫᱤ, ᱢᱟᱱᱮ ᱡᱟᱦᱟᱸᱭ ᱫᱚ ᱚᱛ ᱨᱮᱦᱚᱸ ᱡᱤᱣᱤ ᱧᱮᱞ ᱧᱟᱢᱟᱭ, ᱫᱟᱨᱮ ᱨᱮᱦᱚᱸ ᱡᱤᱣᱤ ᱧᱮᱞ ᱧᱟᱢᱟᱭ, ᱡᱷᱚᱛᱚ ᱨᱮᱜᱮ ᱡᱤᱣᱤ᱾ ᱟᱨ ᱥᱟᱹᱨᱤᱜᱮ ᱟᱵᱚ ᱥᱟᱱᱛᱟᱲ ᱡᱚᱠᱷᱚᱱ ᱫᱟᱨᱮ ᱵᱚᱱ ᱫᱮᱡᱚᱜᱼᱟ ᱥᱮ ᱫᱟᱨᱮ ᱵᱚᱱ ᱢᱟᱜᱟ, ᱯᱳᱭᱞᱳ ᱵᱚᱱ ᱡᱚᱦᱟᱨᱟᱜᱼᱟ᱾ ᱱᱚᱜᱼᱚᱭ ᱯᱷᱩᱴᱵᱚᱞ ᱠᱷᱮᱞ ᱥᱚᱢᱚᱭ ᱯᱮ ᱧᱮᱞ ᱟᱠᱟᱫᱟ, ᱜᱤᱫᱽᱨᱟᱹ ᱡᱚᱠᱷᱚᱱ ᱠᱚ ᱫᱟᱹᱲ ᱟᱬᱜᱚᱭᱟ ᱠᱷᱮᱞ, ᱰᱟᱹᱦᱤ ᱨᱮ ᱜᱚᱴ ᱠᱟᱛᱮ ᱠᱚ ᱟᱬᱜᱚᱱᱟ᱾ ᱱᱚᱣᱟ ᱠᱤᱱᱛᱩ ᱡᱷᱚᱛᱚ ᱟᱵᱚᱣᱟᱜ ᱥᱟᱱᱛᱟᱲ ᱠᱟᱞᱪᱟᱨ ᱠᱷᱚᱱ ᱜᱮ ᱱᱚᱣᱟ ᱫᱚᱠᱚ ᱦᱟᱛᱟᱣ ᱟᱠᱟᱫᱟ᱾ ᱛᱟ ᱚᱱᱟᱛᱮ ᱮᱱᱤᱢᱤᱥᱴ ᱢᱟᱱᱮ ᱱᱚᱣᱟ ᱨᱮᱦᱚᱸ ᱡᱤᱣᱤ ᱢᱮᱱᱟᱜ ᱵᱚᱱ ᱵᱟᱲᱟᱭᱟ᱾ 1911 ᱨᱮᱦᱚᱸ ᱟᱵᱚ ᱠᱚ ᱢᱮᱛᱟᱜ ᱵᱚᱱᱟ ᱮᱱᱤᱢᱤᱥᱴ ᱜᱮ᱾ 1921 ᱨᱮᱫᱚ ᱠᱚ ᱢᱮᱛᱟᱜ ᱵᱚᱱᱟ ᱯᱨᱤᱢᱤᱴᱤᱵᱷ᱾ ᱯᱨᱤᱢᱤᱴᱤᱵᱷ ᱢᱟᱱᱮ ᱮᱠᱫᱚᱢ ᱯᱷᱮᱰᱟᱛ ᱨᱮ ᱟᱹᱰᱤ ᱢᱟᱨᱮ ᱢᱟᱹᱱᱢᱤ᱾ 1931 ᱨᱮᱫᱚ ᱠᱚ ᱢᱮᱛᱟᱜ ᱵᱚᱱᱟ ᱴᱨᱟᱭᱵᱮᱞ ᱨᱤᱞᱤᱡᱤᱭᱟᱱ᱾ 1941 ᱨᱮᱦᱚᱸ ᱴᱨᱟᱭᱵᱮᱞ ᱨᱤᱞᱤᱡᱤᱭᱟᱱ᱾ ᱤᱱᱟᱹ ᱛᱟᱭᱚᱢ ᱫᱤᱥᱚᱢ ᱯᱷᱩᱨᱜᱟᱹᱞ ᱮᱱᱟ 1947 ᱥᱟᱞ ᱨᱮ᱾ ᱟᱫᱚ 1951 ᱨᱮ ᱡᱚᱠᱷᱚᱱ ᱠᱚ ᱞᱮᱠᱷᱟ ᱠᱮᱫ ᱵᱚᱱᱟ, ᱠᱟᱨᱚᱱ 10 ᱵᱚᱪᱷᱚᱨ ᱚᱱᱛᱚᱨ ᱚᱱᱛᱚᱨ ᱢᱟᱹᱱᱢᱤ ᱠᱚ ᱞᱮᱠᱷᱟᱭᱮᱫ ᱠᱚᱣᱟ ᱛᱚ, ᱩᱱᱫᱚ ᱪᱮᱫ ᱦᱚᱸ ᱵᱟᱠᱚ ᱚᱞ ᱞᱮᱫ ᱛᱟᱵᱚᱱᱟ, ᱯᱷᱟᱸᱠᱟ ᱠᱚ ᱫᱚᱦᱚ ᱠᱟᱫᱟ ᱚᱱᱟ ᱚᱲᱟᱜ ᱫᱚ᱾ ᱮᱨᱯᱚᱨ ᱦᱮᱡ ᱮᱱᱟ 1961 ᱥᱟᱞ, ᱩᱱᱫᱚ ᱟᱨᱦᱚᱸ ᱠᱚ ᱚᱞ ᱠᱮᱫ ᱛᱟᱵᱚᱱᱟ ᱟᱵᱚᱣᱟᱜ ᱫᱚ ᱥᱟᱹᱨᱤ ᱫᱷᱚᱨᱚᱢ᱾ ᱱᱮᱜᱼᱮ ᱯᱨᱚᱛᱷᱚᱢ ᱵᱷᱟᱨᱚᱛ ᱫᱤᱥᱚᱢ ᱨᱮᱱᱟᱜ ᱢᱟᱹᱱᱢᱤ ᱞᱮᱠᱷᱟ ᱨᱮ ᱠᱳᱱᱳ ᱟᱹᱫᱤᱵᱟᱹᱥᱤᱭᱟᱜ ᱫᱷᱚᱨᱚᱢ ᱨᱮᱱᱟᱜ ᱱᱚᱰᱮ ᱩᱪᱷᱟᱹᱱ ᱵᱚᱱ ᱧᱮᱞ ᱧᱟᱢ ᱠᱮᱫᱟ᱾ ᱚᱱᱟ ᱫᱚ ᱥᱟᱹᱨᱤ ᱫᱷᱚᱨᱚᱢ᱾ 1961 ᱥᱟᱞ ᱨᱮ Government of India Census Report of 1961 clearly mentioned that religion ᱥᱟᱹᱨᱤ ᱫᱷᱚᱨᱚᱢ is Santals religion. ᱤᱱᱟᱹ ᱛᱟᱭᱚᱢ 1971 ᱨᱮᱦᱚᱸ ᱟᱵᱚ ᱫᱚ ᱥᱟᱹᱨᱤ ᱫᱷᱚᱨᱚᱢ ᱜᱮᱠᱚ ᱚᱞ ᱠᱮᱫ ᱛᱟᱵᱚᱱᱟ᱾ ᱤᱱᱟᱹ ᱛᱟᱭᱚᱢ 1981 ᱫᱚ ᱟᱫᱚ ᱪᱮᱫ ᱦᱚᱸ ᱵᱟᱠᱚ ᱚᱞ ᱞᱮᱫᱟ᱾ ᱟᱨ 1991 ᱫᱚ ᱟᱨ ᱢᱤᱫ ᱫᱷᱟᱣ ᱠᱚ ᱚᱞ ᱠᱮᱫ ᱵᱚᱱᱟ ᱥᱟᱹᱨᱤ ᱫᱷᱚᱨᱚᱢ᱾ ᱤᱱᱟᱹ ᱛᱟᱭᱚᱢ 2001 ᱪᱮᱫ ᱦᱚᱸ ᱵᱟᱠᱚ ᱚᱞ ᱞᱮᱫ ᱛᱟᱵᱚᱱᱟ, 2011 ᱨᱮᱦᱚᱸ ᱪᱮᱫ ᱦᱚᱸ ᱵᱟᱠᱚ ᱚᱞ ᱞᱮᱫ ᱛᱟᱵᱚᱱᱟ᱾ ᱱᱤᱛᱚᱜ 2021 ᱜᱟᱯᱟ ᱢᱮᱭᱟᱝ ᱦᱤᱡᱩᱜ ᱠᱟᱱᱟ, ᱛᱮᱦᱮᱧ ᱰᱤᱥᱮᱢᱵᱚᱨ ᱨᱮᱱᱟᱜ 20 ᱛᱟᱹᱨᱤᱠᱷ, ᱟᱨ 11 ᱫᱤᱱ ᱯᱚᱨᱮ ᱜᱮ ᱱᱟᱜ ᱠᱷᱟᱡ 2021 ᱵᱚᱱ ᱞᱮᱵᱮᱫ ᱮᱫᱟ᱾ ᱩᱱ ᱟᱫᱚ ᱢᱟᱹᱱᱢᱤ ᱞᱮᱠᱷᱟ ᱠᱚ ᱮᱦᱚᱵᱟ᱾ ᱟᱫᱚ ᱫᱷᱚᱨᱚᱢ ᱡᱟᱦᱟᱸ ᱠᱚ ᱚᱞᱟ, ᱚᱱᱟ ᱵᱚᱛᱚᱨᱟᱱ ᱫᱤᱱ ᱫᱚ ᱱᱚᱣᱟ ᱜᱮ ᱥᱮᱴᱮᱨ ᱟᱠᱟᱱᱟ᱾ Citizenship Amendment Act, CAA, 2019 ᱪᱮᱫ ᱠᱟᱱᱟ? ᱚᱸᱰᱮ ᱱᱚᱝᱠᱟ ᱠᱚ ᱞᱟᱹᱞᱟᱹᱭ ᱠᱟᱱᱟ, ᱡᱮ ᱵᱷᱟᱨᱚᱛ ᱫᱤᱥᱚᱢ ᱨᱮᱫᱚ ᱢᱟᱛᱨᱚ ᱛᱩᱨᱩᱭ ᱜᱚᱴᱟᱝ ᱫᱷᱚᱨᱚᱢ ᱜᱮ ᱛᱟᱦᱮᱱᱟ᱾ Only six religion will exist in India. Rest of the people have to follow or choice from amongst these six religion. Government ᱮ ᱞᱟᱹᱞᱟᱹᱭ ᱠᱟᱱᱟ, ᱱᱚᱣᱟ ᱛᱩᱨᱩᱭ ᱜᱚᱴᱟᱝ ᱢᱚᱫᱽᱫᱷᱮ ᱟᱢ ᱵᱟᱪᱷᱟᱣ ᱡᱚᱝ ᱦᱩᱭᱩᱜ ᱛᱟᱢᱟ᱾ ᱪᱮᱫ ᱪᱮᱫ ᱚᱱᱟ ᱠᱚᱫᱚ? ᱦᱤᱱᱫᱩᱭᱤᱡᱚᱢ, ᱢᱟᱱᱮ ᱦᱤᱱᱫᱩ, ᱢᱩᱥᱞᱤᱢ, ᱠᱷᱨᱤᱥᱪᱟᱱ, ᱵᱩᱫᱽᱫᱷᱚ, ᱡᱚᱭᱱᱚ, ᱥᱤᱠᱷ, ᱱᱚᱝᱠᱟ ᱠᱟᱛᱮ ᱛᱩᱨᱩᱭ ᱜᱚᱴᱟᱝ ᱫᱷᱚᱨᱚᱢ᱾ ᱟᱫᱚ ᱚᱸᱰᱮ ᱟᱵᱚ ᱟᱹᱫᱤᱵᱟᱹᱥᱤ ᱦᱚᱯᱚᱱ ᱫᱚ ᱵᱟᱹᱱᱩᱜ ᱵᱚᱱᱟ᱾ ᱡᱟᱦᱟᱸᱭ ᱡᱷᱚᱛᱚ ᱠᱷᱚᱱ ᱢᱟᱨᱮ ᱫᱷᱚᱨᱚᱢ ᱠᱟᱱ ᱛᱟᱵᱚᱱᱟ, ᱟᱵᱚᱣᱟᱜ ᱚᱱᱟ ᱵᱟᱹᱱᱩᱜᱼᱟ᱾ ᱚᱱᱟ ᱥᱟᱶᱛᱮ ᱟᱵᱚ ᱡᱚᱠᱷᱚᱱ ᱚᱞᱪᱤᱠᱤ ᱛᱮ ᱥᱟᱱᱛᱟᱲᱤ ᱥᱤᱠᱷᱱᱟᱹᱛ ᱵᱚᱱ ᱮᱦᱚᱵ ᱠᱮᱫᱟ, ᱚᱸᱰᱮ ᱢᱟᱪᱮᱫ ᱡᱚᱠᱷᱚᱱ ᱵᱚᱦᱟᱞ ᱦᱩᱭᱩᱜ ᱠᱟᱱᱟ, ᱩᱱ ᱦᱚᱸᱠᱚ ᱪᱤᱠᱟᱹᱭᱮᱫᱟ? ᱥᱚᱨᱠᱟᱨ ᱥᱚᱝᱵᱤᱫᱷᱟᱱ ᱨᱮᱱᱟᱜ ᱱᱤᱭᱚᱢ ᱞᱮᱠᱟᱛᱮ, ᱥᱚᱝᱵᱤᱫᱷᱟᱱ ᱨᱮᱱᱟᱜ 335 ᱫᱷᱟᱨᱟ ᱞᱮᱠᱟᱛᱮ ᱢᱟᱪᱮᱫ ᱡᱚᱠᱷᱚᱱ ᱠᱚ ᱵᱚᱦᱟᱞᱮᱫ ᱠᱚᱣᱟ, ᱟᱫᱚ 100ᱴᱤ ᱢᱟᱪᱮᱫᱟᱜ ᱯᱳᱥᱴ ᱨᱮ ᱛᱩᱨᱩᱭ ᱜᱚᱴᱟᱝ ᱠᱚ ᱮᱢᱟᱵᱚᱱ ᱠᱟᱱᱟ, ᱵᱟᱹᱠᱤ 94ᱴᱤ ᱫᱚ ᱮᱴᱟᱜ ᱠᱚ, ᱡᱟᱦᱟᱸᱭ ᱥᱟᱱᱛᱟᱲᱤ ᱵᱟᱲᱟᱭ ᱟᱨ ᱵᱟᱭ ᱵᱟᱲᱟᱭ᱾ ᱛᱚ ᱚᱸᱰᱮ ᱟᱵᱚ ᱟᱥᱮᱠᱟ ᱳᱭᱮᱥᱴ ᱵᱮᱝᱜᱚᱞ ᱠᱷᱚᱱ ᱵᱟᱨ ᱵᱟᱨ ᱫᱟᱹᱵᱤ ᱦᱩᱭᱩᱜ ᱠᱟᱱᱟ ᱡᱮ ᱥᱟᱱᱛᱟᱲᱤ ᱛᱮ ᱥᱤᱠᱷᱱᱟᱹᱛ ᱡᱚᱠᱷᱚᱱ ᱮᱦᱚᱵ ᱟᱠᱟᱱᱟ, it has been introduced according to Article 46, ᱥᱚᱝᱵᱤᱫᱷᱟᱱ ᱨᱮᱱᱟᱜ 46 ᱫᱷᱟᱨᱟ ᱞᱮᱠᱟᱛᱮ ᱟᱵᱚᱣᱟᱜ ᱥᱤᱠᱷᱱᱟᱹᱛ ᱩᱛᱱᱟᱹᱣ ᱞᱟᱹᱜᱤᱫ ᱛᱮ ᱥᱚᱨᱠᱟᱨ ᱫᱚ ᱥᱟᱱᱛᱟᱲᱤ ᱛᱮ ᱥᱤᱠᱷᱱᱟᱹᱛ ᱮ ᱮᱦᱚᱵ ᱟᱠᱟᱫᱟ᱾ ᱛᱟᱦᱚᱞᱮ ᱢᱟᱪᱮᱫ ᱵᱚᱦᱟᱞ ᱵᱮᱯᱟᱨ ᱨᱮᱫᱚ ᱪᱮᱫᱟᱜ 335 ᱫᱷᱟᱨᱟ? ᱚᱱᱟ ᱢᱟ ᱡᱮᱱᱟᱨᱮᱞ ᱨᱤᱠᱨᱩᱴᱢᱮᱱᱴ ᱨᱮ, ᱱᱚᱣᱟ ᱢᱟ ᱟᱨᱴᱤᱠᱮᱞ 46 ᱞᱮᱠᱟᱛᱮ ᱦᱚᱸ ᱩᱪᱤᱛ᱾ 100ᱴᱤ ᱠᱷᱟᱱ 100ᱴᱤ ᱜᱮ ᱥᱟᱱᱛᱟᱲ ᱞᱮ ᱧᱟᱢᱟ᱾ ᱱᱚᱰᱮ ᱠᱚ ᱮᱲᱮᱭᱮᱫ ᱵᱚᱱᱟ, ᱜᱚᱴᱟ ᱫᱟᱜ ᱛᱮᱠᱚ ᱟᱵ ᱮᱫ ᱵᱚᱱᱟ᱾ ᱩᱱ ᱨᱮᱜᱮ ᱟᱵᱚ ᱯᱚᱪᱷᱤᱢ ᱵᱟᱝᱞᱟ ᱯᱚᱱᱚᱛ ᱥᱮᱫ ᱞᱮ ᱞᱟᱹᱭ ᱠᱮᱫᱟ, ᱟᱵᱚ ᱦᱚᱸ ᱫᱷᱚᱨᱢᱤᱭᱚ ᱥᱚᱝᱠᱷᱟᱞᱚᱜᱷᱩ ᱫᱚᱨᱠᱟᱨ ᱠᱟᱱ ᱛᱟᱵᱚᱱᱟ ᱥᱴᱮᱴᱟᱥ᱾ ᱮᱸᱰᱮᱠᱷᱟᱱ ᱱᱩᱠᱩ ᱢᱩᱥᱞᱤᱢ ᱠᱚᱣᱟᱜ ᱡᱟᱦᱟᱸ ᱢᱟᱫᱽᱨᱟᱥᱟ ᱵᱳᱨᱰ ᱢᱮᱱᱟᱜ ᱛᱟᱠᱚᱣᱟ, ᱩᱱᱠᱩ ᱫᱚ ᱫᱷᱚᱨᱢᱤᱭᱚ ᱥᱚᱝᱠᱷᱟᱞᱚᱜᱷᱩ ᱥᱴᱮᱴᱟᱥ ᱠᱚ ᱧᱟᱢ ᱠᱮᱫᱟ ᱮᱠᱚᱨᱰᱤᱝ ᱴᱩ ᱟᱨᱴᱤᱠᱮᱞ 46᱾ ᱟᱵᱚ ᱦᱚᱸ ᱮᱠᱚᱨᱰᱤᱝ ᱴᱩ ᱟᱨᱴᱤᱠᱮᱞ 46 ᱥᱟᱱᱛᱟᱲᱤ ᱥᱤᱠᱷᱱᱟᱹᱛ ᱫᱚ ᱮᱦᱚᱵ ᱮᱱᱟ, but we have not been declared as religious minority status. And this is one of the valid point for what we the Santal are struggling. ᱱᱚᱣᱟ ᱠᱟᱱᱟ ᱟᱵᱚᱣᱟᱜ ᱞᱟᱹᱲᱦᱟᱹᱭ ᱨᱮᱱᱟᱜ ᱢᱤᱫᱴᱟᱝ ᱯᱚᱭᱮᱱᱴ, ᱡᱮ ᱟᱵᱚ ᱦᱚᱸ ᱫᱷᱚᱨᱢᱤᱭᱚ ᱥᱚᱝᱠᱷᱟᱞᱚᱜᱷᱩ ᱥᱴᱮᱴᱟᱥ ᱧᱟᱢ ᱪᱟᱹᱭ, ᱵᱟᱝᱠᱷᱟᱱ ᱫᱚ ᱢᱟᱪᱮᱫ ᱵᱚᱦᱟᱞ ᱨᱮᱠᱚ ᱮᱲᱮᱭᱮᱫ ᱵᱚᱱᱟ᱾ ᱟᱫᱚ ᱥᱟᱹᱨᱤ ᱫᱷᱚᱨᱚᱢ ᱟᱛᱮ ᱞᱟᱹᱲᱦᱟᱹᱭ ᱫᱚ ᱮᱦᱚᱵ ᱮᱱᱟ ᱚᱱᱟ ᱦᱚᱛᱮᱡ ᱛᱮᱜᱮ᱾ ᱟᱹᱰᱤ ᱞᱟᱦᱟ ᱠᱷᱚᱱ ᱜᱮ ᱯᱚᱪᱷᱤᱢ ᱵᱟᱝᱞᱟ ᱯᱚᱱᱚᱛ ᱥᱮᱢᱞᱮᱫ ᱫᱚᱭ ᱞᱟᱹᱲᱦᱟᱹᱭ ᱠᱟᱫᱟ᱾ ᱚᱞ ᱵᱤᱞ ᱞᱮᱫᱟᱭ, ᱥᱟᱶ ᱥᱟᱶᱛᱮ CAA ᱦᱮᱡ ᱮᱱ ᱛᱟᱵᱚᱱᱟ᱾ ᱟᱫᱚ ᱱᱚᱜᱼᱚ ᱱᱚᱝᱠᱟ ᱥᱤᱴᱤᱡᱮᱱᱥᱤᱯ ᱟᱢᱮᱱᱰᱢᱮᱱᱴ ᱮᱠᱴ ᱨᱮᱦᱚᱸ ᱟᱵᱚ ᱵᱚᱱ ᱪᱷᱩᱴᱟᱹᱣ ᱮᱱᱟ ᱡᱮ ᱟᱵᱚᱣᱟᱜ ᱫᱷᱚᱨᱚᱢ ᱫᱚ ᱱᱚᱣᱟ ᱠᱟᱱ ᱛᱟᱵᱚᱱᱟ, ᱱᱚᱜᱼᱚ ᱱᱚᱝᱠᱟ ᱠᱚ ᱞᱮᱠᱷᱟ ᱟᱠᱟᱫ ᱵᱚᱱᱟ, ᱟᱵᱚᱣᱟᱜ ᱫᱷᱚᱨᱚᱢ ᱫᱚ ᱱᱤᱡᱚᱥᱥᱚ ᱜᱮ ᱢᱮᱱᱟᱜ ᱛᱟᱵᱚᱱᱟ᱾ ᱟᱫᱚ ᱟᱨᱦᱚᱸ ᱜᱩᱨᱩᱯᱚᱫᱚ ᱵᱟᱹᱵᱩ ᱪᱮᱫ ᱞᱮᱠᱟ ᱠᱩᱠᱞᱤ ᱥᱟᱡᱟᱣ ᱠᱟᱫᱟ, ᱚᱱᱠᱟ ᱞᱮᱠᱟ ᱟᱨᱦᱚᱸ ᱞᱟᱹᱭ ᱞᱮᱠᱷᱟᱱ ᱟᱨᱦᱚᱸᱧ ᱞᱟᱹᱭ ᱛᱟᱵᱚᱱᱟ᱾ ᱟᱹᱰᱤ ᱟᱹᱰᱤ ᱥᱟᱨᱦᱟᱣ ᱥᱩᱵᱳᱫᱷ ᱵᱟᱹᱵᱩ᱾